ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱨᱮᱫᱚ ᱟᱵᱚ ᱡᱟᱦᱟᱸᱭ ᱠᱚ ᱥᱣᱟᱫᱷᱤᱱ ᱠᱮᱱᱰᱤᱰᱮᱴ ᱠᱚ ᱛᱤᱸᱜᱩ ᱟᱠᱟᱱᱟ, ᱩᱱᱠᱩ ᱵᱟᱠᱷᱨᱟ ᱥᱯᱮᱥᱟᱞ ᱵᱮᱱᱟᱣ ᱦᱩᱭᱩᱜ ᱠᱟᱱᱟ, ᱪᱤᱠᱟᱹ ᱛᱮᱵᱚᱱ ᱡᱤᱛᱠᱟᱹᱨᱚᱜᱼᱟ᱾ ᱱᱚᱜᱼᱚᱭ ᱡᱮ ᱡᱟᱦᱟᱸᱭ ᱠᱚᱠᱚ ᱛᱤᱸᱜᱩ ᱟᱠᱟᱱᱟ ᱮᱢᱮᱞᱮ ᱟᱨ ᱵᱟᱝ ᱮᱢᱯᱤ, ᱪᱤᱠᱟᱹ ᱛᱮᱠᱚ ᱡᱤᱛᱠᱟᱹᱨᱚᱜᱼᱟ? ᱠᱤᱪᱷᱩᱜᱟᱱ ᱯᱚᱭᱮᱱᱴ ᱤᱧ ᱚᱰᱚᱠ ᱠᱟᱜᱼᱟ, ᱡᱟᱦᱟᱸ ᱞᱮᱠᱟ ᱟᱹᱛᱩ ᱠᱚᱨᱮᱱᱟᱜ ᱥᱤᱪᱩᱭᱮᱥᱚᱱ ᱤᱧ ᱧᱮᱞᱮᱜᱼᱟ, ᱚᱱᱟ ᱤᱫᱤ ᱠᱟᱛᱮ᱾ ᱡᱩᱫᱤ ᱚᱱᱟ ᱠᱚ ᱯᱚᱭᱮᱱᱴ ᱵᱷᱤᱛᱤᱨ ᱨᱮ ᱡᱩᱫᱤ ᱥᱩᱭᱴᱮᱵᱚᱞ ᱦᱩᱭᱩᱜ ᱠᱟᱱᱟ ᱩᱱᱤ ᱠᱮᱱᱰᱤᱰᱮᱴ ᱥᱟᱞᱟᱜ, ᱛᱚᱵᱮ ᱫᱚ ᱦᱟᱸᱜ ᱦᱩᱭ ᱫᱟᱲᱮᱭᱟᱜᱼᱟ ᱩᱱᱤ ᱠᱮᱱᱰᱤᱰᱮᱴ ᱮ ᱡᱤᱛᱠᱟᱹᱨᱚᱜᱼᱟᱭ᱾ ᱟᱨ ᱡᱩᱫᱤ ᱚᱱᱟ ᱠᱚ ᱯᱚᱭᱮᱱᱴ ᱠᱷᱚᱡ ᱚᱠᱟ ᱦᱚᱸ ᱵᱟᱝ ᱞᱟᱜᱟᱜ ᱠᱟᱱᱟ, ᱛᱚᱵᱮ ᱫᱚ ᱩᱱᱤ ᱠᱮᱱᱰᱤᱰᱮᱴ ᱡᱤᱛᱠᱟᱹᱨ ᱨᱮᱱᱟᱜ ᱫᱚ ᱟᱥᱟ ᱫᱚ ᱠᱚᱢ ᱜᱮᱭᱟ᱾ ᱛᱚ ᱪᱮᱫ ᱠᱚ ᱚᱱᱟ ᱯᱚᱭᱮᱱᱴ ᱠᱟᱹᱴᱤᱡ ᱵᱚᱱ ᱨᱚᱯᱚᱲ ᱧᱚᱜᱚᱜᱼᱟ᱾ ᱟᱹᱛᱩ ᱴᱚᱞᱟ ᱨᱮᱵᱚᱱ ᱧᱮᱞᱮᱜᱼᱟ ᱱᱤᱛᱟᱜ ᱥᱤᱪᱩᱭᱮᱥᱚᱱ, ᱡᱟᱦᱟᱸᱭ ᱠᱚ ᱵᱤᱡᱮᱰᱤ ᱯᱟᱦᱴᱟ ᱠᱷᱚᱡ ᱠᱚ ᱛᱤᱸᱜᱩ ᱟᱠᱟᱱᱟ, ᱩᱱᱠᱩ ᱨᱮᱱ ᱦᱚᱲ ᱟᱹᱛᱩ ᱴᱚᱞᱟ ᱨᱮ ᱢᱮᱱᱟᱜ ᱠᱚᱣᱟ᱾ ᱪᱮᱫᱟᱜ ᱥᱮ 25 ᱵᱚᱨᱥᱚ ᱩᱲᱤᱥᱥᱟ ᱨᱮ ᱡᱚᱠᱷᱚᱱ ᱵᱤᱡᱮᱯᱤ ᱥᱚᱨᱠᱟᱨᱮ ᱨᱟᱡᱽ ᱮᱜᱼᱟᱭ, ᱛᱚᱵᱮ ᱫᱚ ᱩᱱᱠᱩ ᱨᱮᱱ ᱦᱚᱲ ᱫᱚ ᱟᱹᱛᱩ ᱴᱚᱞᱟ ᱨᱮ ᱢᱮᱱᱟᱜ ᱠᱟᱜ ᱠᱚᱣᱟ᱾ ᱩᱱᱠᱩ ᱫᱚ ᱡᱟᱹᱥᱛᱤ ᱯᱨᱚᱪᱟᱨ ᱫᱚ ᱵᱟᱝ ᱦᱩᱭ ᱟᱠᱚᱣᱟ᱾ ᱢᱟᱨᱟᱝ ᱢᱟᱨᱟᱝ ᱢᱤᱴᱤᱝ ᱠᱷᱟᱹᱞᱤ ᱠᱚ ᱟᱨᱮᱧᱡᱟ ᱵᱞᱚᱠ ᱞᱮᱵᱮᱞ ᱠᱚᱨᱮ, ᱤᱱᱟᱹ ᱠᱷᱟᱱ ᱜᱮ ᱟᱹᱛᱩ ᱴᱚᱞᱟ ᱨᱮᱫᱚ ᱟᱠᱚᱨᱮᱱ ᱠᱩᱡᱤ ᱱᱮᱛᱟ ᱠᱚᱜᱮ ᱪᱟᱞᱟᱣ ᱠᱟᱛᱮᱫ ᱜᱚᱴᱟ ᱠᱚ ᱟᱠᱚ ᱠᱚ ᱯᱨᱚᱪᱟᱨᱟ᱾ ᱚᱱᱠᱟᱜᱮ ᱵᱤᱡᱮᱯᱤ ᱯᱟᱦᱴᱟ ᱨᱮᱱ ᱦᱚᱸ, ᱵᱤᱡᱮᱯᱤ ᱦᱚᱸ ᱥᱮᱱᱴᱨᱟᱞ ᱞᱮᱵᱮᱞ ᱨᱮᱱᱟᱜ ᱯᱟᱨᱴᱤ ᱠᱟᱱᱟ, ᱩᱱᱠᱩ ᱨᱮᱱ ᱦᱚᱲ ᱦᱚᱸ ᱟᱹᱛᱩ ᱴᱚᱞᱟ ᱨᱮ ᱢᱮᱱᱟᱜ ᱠᱟᱜ ᱠᱚᱣᱟ᱾ ᱩᱱᱠᱩ ᱦᱚᱸ ᱚᱱᱠᱟᱜᱮ ᱵᱞᱚᱠ ᱞᱮᱵᱮᱞ ᱨᱮ ᱢᱤᱴᱤᱝ ᱠᱚ ᱟᱨᱮᱧᱡᱽ ᱞᱮᱠᱷᱟᱱ ᱜᱮ ᱦᱩᱭᱱᱟ ᱠᱟᱹᱢᱤ᱾ ᱡᱷᱟᱲᱠᱷᱚᱸᱰ ᱨᱮᱱ ᱦᱚᱸ ᱟᱨ ᱵᱟᱝ ᱠᱚᱝᱜᱨᱮᱥ ᱨᱮᱱ ᱦᱚᱸ ᱡᱟᱦᱟᱸᱭ ᱠᱚ ᱢᱟᱨᱮ ᱯᱟᱨᱴᱤ ᱢᱮᱱᱟᱜ ᱠᱚᱣᱟ, ᱩᱱᱠᱩ ᱵᱟᱠᱷᱨᱟ ᱫᱚ ᱪᱮᱫ ᱦᱚᱸ ᱴᱮᱱᱥᱚᱱ ᱵᱟᱹᱱᱩᱜ ᱠᱟᱜᱼᱟ᱾ ᱢᱮᱱᱠᱷᱟᱱ ᱱᱩᱠᱩ ᱡᱚ ᱱᱤᱛᱚᱜ ᱡᱟᱦᱟᱸᱭ ᱠᱚᱠᱚ ᱛᱤᱸᱜᱩᱱ ᱠᱟᱱᱟ ᱵᱷᱨᱚᱥᱴᱟᱪᱟᱨ ᱵᱤᱨᱩᱫᱷ ᱛᱮ, ᱱᱩᱠᱩ ᱥᱣᱟᱫᱷᱤᱱ ᱯᱟᱨᱴᱤ, ᱡᱮ ᱠᱤᱪᱷᱩᱜᱟᱱ ᱠᱚᱨᱟᱣ ᱵᱟᱠᱷᱨᱟ, ᱱᱟᱣᱟ ᱥᱠᱤᱢ ᱠᱚ ᱠᱚᱨᱟᱣ ᱵᱟᱠᱷᱨᱟ ᱠᱚ ᱛᱤᱸᱜᱩᱱ ᱠᱟᱱᱟ, ᱡᱟᱦᱟᱸ ᱠᱚᱠᱚ ᱧᱮᱞ ᱟᱹᱜᱩᱭᱮᱫᱼᱟ ᱚᱱᱟ ᱠᱚ ᱵᱟᱝ ᱠᱚ ᱠᱩᱥᱤ ᱠᱟᱣᱜᱼᱟ, ᱡᱚᱠᱷᱚᱱ ᱠᱚ ᱱᱚᱢᱤᱱᱮᱥᱚᱱ ᱠᱟᱜᱼᱟ ᱡᱟᱦᱟᱸᱭ ᱠᱚ ᱦᱟᱸᱜ ᱥᱣᱟᱫᱷᱤᱱ ᱯᱟᱨᱴᱤ, ᱩᱱᱠᱩ ᱪᱤᱠᱟᱹ ᱛᱮᱠᱚ ᱡᱤᱛᱠᱟᱹᱨᱚᱜᱼᱟ? ᱛᱚ ᱚᱱᱮ ᱚᱱᱟ ᱠᱟᱛᱷᱟ ᱜᱮ ᱦᱟᱸᱜ ᱱᱚᱰᱮᱧ ᱞᱟᱹᱭ ᱞᱟᱹᱜᱤᱫᱼᱟ᱾ ᱪᱮᱫᱟᱜ ᱥᱮ ᱩᱱᱠᱩ ᱨᱮᱱ ᱦᱚᱲ ᱫᱚ ᱟᱹᱛᱩ ᱨᱮ ᱵᱟᱹᱱᱩᱜ ᱠᱟᱜ ᱠᱚᱣᱟ, ᱴᱚᱞᱟ ᱴᱚᱞᱟ ᱨᱮ ᱵᱟᱹᱱᱩᱜ ᱠᱟᱜ ᱠᱚᱣᱟ, ᱛᱚᱵᱮ ᱫᱚ ᱩᱱᱤ ᱦᱚᱲ ᱪᱤᱠᱟᱹᱛᱮ ᱡᱤᱛᱠᱟᱹᱨᱚᱜᱼᱟ? ᱛᱚ ᱚᱱᱟ ᱡᱤᱛᱠᱟᱹᱨᱚᱜ ᱵᱟᱠᱷᱨᱟ ᱫᱚ ᱵᱟᱨᱭᱟ ᱜᱮ ᱦᱟᱸᱜ ᱱᱚᱰᱮ ᱫᱚ, ᱵᱟᱨᱭᱟ ᱞᱟᱭᱤᱱ ᱜᱮ ᱦᱟᱸᱜ ᱮ ᱠᱟᱹᱢᱤᱭᱮᱫᱼᱟᱭ᱾ ᱵᱟᱨᱭᱟ ᱠᱟᱛᱷᱟᱧ ᱞᱟᱹᱭ ᱥᱚᱫᱚᱨᱟ, ᱚᱱᱟ ᱠᱚ ᱵᱷᱤᱛᱤᱨ ᱨᱮ ᱡᱩᱫᱤ ᱦᱟᱸᱜ ᱴᱷᱤᱠ ᱴᱷᱟᱠ ᱜᱮ ᱠᱷᱟᱱ ᱫᱚ ᱦᱟᱸᱜ, ᱛᱚᱵᱮ ᱫᱚ ᱯᱚᱥᱤᱵᱚᱞ ᱢᱮᱱᱟᱜ ᱠᱟᱜᱼᱟ ᱡᱤᱛᱠᱟᱹᱨ ᱨᱮᱱᱟᱜ᱾ ᱵᱟᱨᱭᱟ ᱵᱷᱤᱛᱤᱨ ᱠᱷᱚᱱ ᱢᱤᱫᱴᱟᱝ ᱫᱚ ᱦᱩᱭᱩᱜ ᱠᱟᱱᱟ ᱴᱟᱠᱟ᱾ 1 ᱱᱚᱢᱵᱚᱨ ᱯᱚᱭᱮᱱᱴ ᱫᱚ ᱴᱟᱠᱟ᱾ ᱥᱟᱹᱨᱤ ᱜᱮ ᱵᱚᱭᱦᱟ ᱢᱤᱥᱤ ᱠᱚ, ᱯᱟᱹᱛᱭᱟᱹᱧ ᱯᱮ ᱵᱟᱝ ᱯᱮ ᱯᱟᱹᱛᱭᱟᱹᱧ ᱯᱮ, ᱡᱩᱫᱤ ᱴᱟᱠᱟ ᱢᱮᱱᱟᱜᱼᱟ ᱢᱤᱫ ᱥᱣᱟᱫᱷᱤᱱ ᱠᱮᱱᱰᱤᱰᱮᱴ ᱴᱷᱮᱡ, ᱟᱹᱰᱤ ᱜᱟᱱ ᱴᱟᱠᱟ, ᱠᱟᱹᱴᱤᱡ ᱛᱟᱞᱟᱝ ᱴᱟᱠᱟ ᱫᱚ ᱵᱟᱝᱟ, ᱟᱹᱰᱤ ᱜᱟᱱ ᱴᱟᱠᱟ᱾ ᱛᱤᱱᱟᱹᱜ ᱜᱟᱱ ᱴᱟᱠᱟ ᱚᱱᱟ ᱟᱯᱮ ᱚᱱᱩᱢᱟᱱ ᱯᱮ ᱞᱟᱜᱟᱣ ᱫᱟᱲᱮᱭᱟᱜᱼᱟ, ᱤᱧ ᱦᱟᱸᱜ ᱤᱧ ᱞᱟᱹᱭᱮᱜᱼᱟ ᱛᱤᱱᱟᱹᱜ ᱠᱷᱚᱨᱪᱚᱜᱼᱟ ᱚᱠᱟ ᱠᱚᱨᱮ᱾ ᱴᱟᱠᱟ ᱫᱚ ᱱᱚᱣᱟ ᱠᱚᱨᱮ ᱠᱷᱚᱨᱪᱚᱜᱼᱟ, ᱡᱟᱦᱟᱸ ᱨᱮ ᱥᱟᱯᱳᱡᱽ ᱢᱤᱫ ᱦᱚᱲ ᱮᱢᱯᱤ ᱠᱮᱱᱰᱤᱰᱮᱴ ᱮ ᱛᱤᱸᱜᱩ ᱟᱠᱟᱱᱟ, ᱛᱚᱵᱮ ᱫᱚ ᱩᱱᱤ ᱵᱟᱠᱷᱨᱟ ᱛᱤᱱᱟᱹᱜ ᱴᱟᱠᱟ ᱫᱚᱨᱠᱟᱨᱚᱜᱼᱟ᱾ ᱵᱞᱚᱠ, ᱡᱟᱦᱟᱸ ᱛᱤᱱᱟᱹᱜ ᱜᱮ ᱵᱞᱚᱠ ᱢᱮᱱᱟᱜᱼᱟ ᱟᱵᱚ ᱚᱱᱟ ᱰᱤᱥᱴ ᱨᱮ, ᱚᱱᱟ ᱰᱤᱥᱴ ᱨᱮ ᱡᱟᱦᱟᱸ ᱛᱤᱱᱟᱹᱜ ᱵᱞᱚᱠ ᱢᱮᱱᱟᱜᱼᱟ, ᱯᱨᱚᱛᱤ ᱵᱞᱚᱠ ᱨᱮ ᱢᱤᱢᱤᱫᱴᱟᱝ ᱢᱟᱨᱟᱝ ᱧᱚᱜ ᱢᱤᱴᱤᱝ ᱫᱚ ᱠᱚᱨᱟᱣ ᱫᱚᱨᱠᱟᱨ᱾ ᱢᱟᱨᱟᱝ ᱧᱚᱜ ᱢᱮᱱ ᱫᱚ ᱢᱟᱱᱮ ᱴᱮᱱᱴ ᱠᱚ ᱛᱟᱦᱮᱸ ᱠᱚᱜᱼᱟ, ᱦᱚᱲ ᱠᱚᱠᱚ ᱜᱮᱫᱟᱨᱤᱝ ᱠᱚᱜᱼᱟ᱾ ᱡᱩᱫᱤ ᱦᱚᱲ ᱵᱟᱠᱚ ᱦᱤᱡᱩᱜ ᱠᱟᱱᱟ, ᱯᱩᱭᱥᱟᱹ ᱮᱢ ᱠᱟᱛᱮ ᱨᱮᱦᱚᱸ ᱩᱱᱠᱩ ᱟᱹᱜᱩ ᱫᱚᱨᱠᱟᱨ, ᱚᱸᱰᱮ ᱫᱩᱲᱩᱵ ᱦᱚᱪᱚ ᱫᱚᱨᱠᱟᱨ, ᱡᱚᱢᱟᱜ ᱮᱢ ᱫᱚᱨᱠᱟᱨ ᱩᱱᱠᱩ, ᱤᱱᱟᱹ ᱠᱷᱟᱱ ᱫᱚ ᱦᱤᱡᱩᱜ ᱟᱠᱚ ᱵᱷᱟᱥᱚᱱ ᱟᱸᱡᱚᱢ᱾ ᱱᱮᱛᱟᱨ ᱫᱚ ᱵᱷᱟᱥᱚᱱ ᱟᱸᱡᱚᱢ ᱵᱟᱠᱷᱨᱟ ᱦᱚᱸ ᱯᱩᱭᱥᱟᱹ ᱮᱢ ᱞᱟᱜᱟᱜ ᱠᱟᱱᱟ᱾ ᱯᱩᱭᱥᱟᱹ ᱵᱟᱝᱠᱚ ᱧᱟᱢᱮᱫ ᱠᱷᱟᱱ ᱫᱚ ᱚᱱᱟ ᱵᱷᱟᱥᱚᱱ ᱦᱚᱸ ᱵᱟᱠᱚ ᱟᱸᱡᱚᱢᱮᱜᱼᱟ᱾ ᱯᱩᱭᱥᱟᱹ ᱡᱩᱫᱤᱢ ᱮᱢᱟ ᱠᱚᱣᱟ, ᱡᱚᱢᱟᱜ ᱡᱩᱫᱤᱢ ᱮᱢᱟ ᱠᱚᱣᱟ, ᱛᱚᱵᱮ ᱫᱚ ᱚᱸᱰᱮ ᱫᱩᱲᱩᱵ ᱟᱠᱚ᱾ ᱮᱱ ᱦᱤᱞᱳᱜ ᱩᱱᱠᱩ ᱯᱷᱨᱤ ᱴᱟᱭᱤᱢ ᱠᱚ, ᱚᱠᱛᱚ ᱠᱚ ᱚᱰᱚᱠ ᱛᱮᱠᱚ ᱫᱩᱲᱩᱵ ᱟᱠᱚ, ᱟᱸᱡᱚᱢ ᱟᱠᱚ ᱟᱢᱟᱜ ᱵᱷᱟᱥᱚᱱ᱾ ᱛᱚ ᱚᱱᱟ ᱵᱟᱠᱷᱨᱟ ᱴᱟᱠᱟ ᱞᱟᱜᱟᱜᱼᱟ᱾ ᱡᱩᱫᱤ ᱢᱤᱴᱤᱝ ᱵᱚᱱ ᱟᱨᱮᱧᱡᱟ, ᱢᱤᱫᱴᱟᱝ ᱵᱞᱚᱠ ᱨᱮ ᱦᱩᱭᱮᱱ, ᱵᱟᱨᱭᱟ ᱵᱞᱚᱠ ᱨᱮ ᱦᱩᱭᱮᱱ, ᱡᱟᱦᱟᱸ ᱛᱤᱱᱟᱹᱜ ᱜᱮ ᱵᱞᱚᱠ ᱢᱮᱱᱟᱜᱼᱟ, ᱱᱚᱴᱤ, 10ᱴᱤ, 15ᱴᱤ, ᱡᱟᱦᱟᱸ ᱛᱤᱱᱟᱹᱜ ᱜᱮ ᱵᱞᱚᱠ ᱦᱮᱱᱟᱜᱼᱟ ᱚᱱᱟ ᱰᱤᱥᱴᱨᱤᱠᱴ ᱨᱮ, ᱡᱷᱚᱛᱚ ᱵᱞᱚᱠ ᱨᱮ ᱢᱤᱢᱤᱫᱴᱟᱝ ᱢᱟᱨᱟᱝ ᱢᱟᱨᱟᱝ ᱢᱤᱴᱤᱝ ᱟᱨᱮᱧᱡᱽ ᱫᱚᱨᱠᱟᱨ᱾ ᱡᱩᱫᱤ ᱢᱤᱴᱤᱝ ᱵᱚᱱ ᱟᱨᱮᱧᱡᱽ ᱠᱮᱜᱼᱟ, ᱛᱚ ᱚᱱᱟ ᱦᱤᱥᱟᱹᱵ ᱛᱮ ᱡᱟᱦᱟᱸ ᱜᱮ ᱦᱟᱸᱜ ᱦᱚᱲ ᱠᱚ ᱡᱟᱣᱨᱟᱭᱮᱱᱟ, ᱚᱱᱟ ᱵᱟᱫᱮ ᱡᱟᱦᱟᱸᱭ ᱠᱚ ᱮᱢᱮᱞᱮ ᱥᱣᱟᱫᱷᱤᱱ ᱯᱨᱟᱨᱛᱷᱤ ᱠᱚ ᱛᱤᱸᱜᱩ ᱠᱚᱜᱼᱟ, ᱩᱱᱠᱩ ᱥᱟᱞᱟᱜ ᱠᱤᱪᱷᱩ ᱜᱟᱱ ᱨᱚᱯᱚᱲ ᱠᱟᱛᱮᱫ ᱟᱯᱮ ᱵᱷᱤᱛᱤᱨ ᱨᱮ ᱩᱱᱠᱩ ᱥᱟᱞᱟᱜ ᱠᱳᱚᱨᱰᱤᱱᱮᱴ ᱫᱚᱨᱠᱟᱨ᱾ ᱪᱮᱫᱟᱜ ᱥᱮ ᱟᱵᱚ ᱫᱚ ᱢᱮᱥᱟ ᱠᱟᱛᱮᱫ ᱵᱚᱱ ᱯᱨᱚᱪᱟᱨᱟ᱾ ᱤᱱᱟᱹ ᱠᱷᱟᱱ ᱫᱚ ᱮᱢᱮᱞᱮ ᱡᱟᱦᱟᱸᱭ ᱛᱟᱦᱮᱸ ᱠᱚᱜᱼᱟᱭ, ᱩᱱᱤ ᱟᱡᱟᱜ ᱮᱨᱤᱭᱟ ᱨᱮ ᱡᱚᱠᱷᱚᱱᱮ ᱯᱨᱚᱪᱟᱨᱟᱭ, ᱩᱱᱤ ᱱᱟᱹᱭᱟᱜ ᱠᱟᱛᱷᱟ ᱦᱚᱸᱭ ᱞᱟᱹᱭ ᱛᱟᱨᱟᱭᱟ᱾ ᱟᱵᱚ ᱢᱟ ᱰᱟᱭᱨᱮᱠᱴ ᱢᱟ ᱩᱱᱤ ᱮᱢᱯᱤ ᱠᱮᱱᱰᱤᱰᱮᱴ ᱚᱠᱚᱭ, ᱩᱱᱤ ᱦᱟᱸᱜ ᱴᱚᱞᱟ ᱴᱚᱞᱟ ᱵᱟᱭ ᱥᱮᱴᱮᱨ ᱫᱟᱲᱮᱭᱟᱜᱼᱟᱭ, ᱟᱹᱰᱤᱜᱟᱱ, ᱟᱹᱰᱤ ᱢᱟᱨᱟᱝ ᱮᱨᱤᱭᱟ ᱢᱮᱱᱟᱜ ᱠᱟᱜᱼᱟ᱾ ᱚᱱᱟ ᱠᱷᱟᱹᱛᱤᱨ ᱩᱱᱤ ᱡᱚ ᱚᱠᱚᱭ ᱮᱢᱮᱞᱮ ᱛᱟᱦᱮᱱᱟᱭ, ᱥᱣᱟᱫᱷᱤᱱ ᱠᱮᱱᱰᱤᱰᱮᱴ ᱡᱟᱦᱟᱸᱭ ᱜᱮ ᱦᱟᱸᱜ, ᱩᱱᱤ ᱥᱟᱞᱟᱜ ᱩᱱᱤ ᱨᱚᱯᱚᱲ ᱢᱤᱫ ᱠᱟᱛᱮᱫ, ᱩᱱᱠᱤᱱ ᱡᱚᱴᱟᱣ ᱟᱛᱮᱫ, ᱚᱱᱟ ᱠᱟᱹᱢᱤ ᱫᱚ, ᱚᱱᱛᱮᱱᱟᱜ ᱠᱟᱹᱢᱤ ᱫᱚ, ᱟᱹᱛᱩ ᱴᱚᱞᱟ ᱠᱟᱹᱢᱤ ᱫᱚ ᱩᱱᱤ ᱮᱢᱮᱞᱮ ᱯᱟᱥᱴᱟ ᱠᱷᱚᱱᱮ ᱠᱚᱨᱟᱣᱟ᱾ ᱟᱨ ᱮᱢᱯᱤ ᱠᱮᱱᱰᱤᱰᱮᱴ ᱫᱚ ᱵᱞᱚᱠ ᱞᱮᱵᱮᱞ ᱨᱮ ᱠᱚᱨᱟᱣᱟ᱾ ᱚᱱᱮ ᱡᱮ ᱡᱟᱦᱟᱸ ᱵᱞᱚᱠ ᱞᱮᱵᱮᱞ ᱨᱮ ᱠᱚᱨᱟᱣᱟᱭ, ᱮᱢᱮᱞᱮᱭᱟᱜ ᱵᱷᱟᱜᱽ ᱨᱮᱦᱚᱸ ᱵᱟᱨᱭᱟ ᱯᱮᱭᱟ ᱵᱞᱚᱠ ᱫᱚ ᱦᱟᱸᱜ ᱯᱟᱲᱟᱜ ᱠᱟᱱ ᱜᱮᱭᱟ᱾ ᱚᱱᱮ ᱡᱮ ᱯᱮᱭᱟ ᱵᱞᱚᱠ ᱯᱟᱲᱟᱣᱮᱱ ᱫᱚ ᱮᱢᱮᱞᱮᱭᱟᱜ ᱵᱷᱟᱜᱽ ᱨᱮ, ᱚᱱᱮ ᱚᱱᱟ ᱠᱚᱫᱚ ᱩᱱᱤ ᱥᱟᱯᱳᱨᱴ ᱫᱚᱨᱠᱟᱨ᱾ ᱚᱱᱟ ᱫᱚ ᱢᱟᱲᱟᱝ ᱩᱱᱠᱤᱱ ᱥᱟᱞᱟᱜ ᱨᱚᱯᱚᱲ ᱠᱟᱛᱮᱫ, ᱩᱱᱠᱤᱱ ᱢᱮᱥᱟ ᱠᱟᱛᱮᱫ ᱚᱱᱟ ᱠᱚᱫᱚ ᱢᱤᱴᱤᱝ ᱠᱚ ᱟᱨᱮᱧᱡᱽ ᱫᱚᱨᱠᱟᱨ᱾ ᱛᱚ ᱚᱸᱰᱮ ᱯᱩᱭᱥᱟᱹ ᱫᱚ ᱞᱟᱜᱟᱜᱼᱟ᱾ ᱟᱨ ᱮᱢᱮᱞᱮ ᱠᱮᱱᱰᱤᱰᱮᱴ ᱡᱟᱦᱟᱸᱭ ᱛᱤᱸᱜᱩ ᱟᱠᱟᱱᱟᱭ, ᱩᱱᱤ ᱫᱚ ᱯᱩᱨᱟᱹ ᱴᱚᱞᱟ ᱴᱚᱞᱟ, ᱟᱹᱛᱩ ᱟᱹᱛᱩ ᱪᱟᱞᱟᱣ ᱠᱟᱛᱮᱫ ᱟᱡᱟᱜ ᱠᱟᱛᱷᱟᱭ ᱞᱟᱹᱭ ᱥᱚᱫᱚᱨ ᱟᱠᱚᱣᱟᱭ ᱟᱨ ᱵᱟᱝ ᱢᱤᱴᱤᱝ ᱮ ᱟᱨᱮᱧᱡᱟᱭ ᱴᱚᱞᱟ ᱴᱚᱞᱟ ᱯᱩᱨᱟᱹ᱾ ᱪᱮᱫᱟᱜ ᱥᱮ ᱟᱨ ᱵᱟᱠᱷᱟᱡ ᱢᱟ ᱵᱟᱠᱚ ᱴᱷᱤᱠᱟᱹ ᱠᱟᱫᱮᱭᱟ᱾ ᱟᱨ ᱵᱟᱠᱷᱟᱡ ᱢᱟ ᱵᱟᱠᱚ ᱴᱷᱤᱠᱟᱹ ᱠᱟᱫᱮᱭᱟ᱾ ᱡᱮ ᱡᱮᱛᱮᱢ ᱞᱟᱹᱭ ᱨᱮᱦᱚᱸ ᱪᱤᱠᱟᱹ ᱠᱚ ᱴᱷᱤᱠᱟᱹᱭᱟ? ᱟᱢ ᱡᱩᱫᱤ ᱥᱳᱥᱟᱞ ᱢᱤᱰᱤᱭᱟ ᱨᱮᱢ ᱞᱟᱹᱭᱟ, ᱩᱱᱤ ᱦᱚᱲ ᱡᱩᱫᱤ ᱵᱟᱠᱚ ᱴᱷᱤᱠᱟᱹ ᱠᱟᱫᱮᱭᱟ, ᱛᱚᱵᱮ ᱫᱚ ᱡᱮᱛᱮᱢ ᱞᱟᱹᱭ ᱨᱮᱦᱚᱸ ᱪᱤᱠᱟᱹ ᱠᱚ ᱴᱷᱤᱠᱟᱹᱭᱟ ᱱᱩᱭ ᱫᱚ ᱚᱠᱚᱭ ᱠᱟᱱᱟᱭ ᱢᱮᱱᱛᱮ? ᱥᱳᱥᱟᱞ ᱢᱤᱰᱤᱭᱟ ᱫᱚ ᱛᱷᱚᱲᱤ ᱡᱷᱚᱛᱚ ᱦᱚᱲ ᱫᱚᱠᱚ ᱤᱭᱩᱡᱮᱜᱼᱟ᱾ ᱤᱧᱤᱧ ᱧᱮᱞ ᱠᱮᱜᱼᱟ, ᱤᱧ ᱟᱭᱳ ᱢᱟ ᱵᱟᱭ ᱧᱮᱞ ᱠᱟᱜᱼᱟᱭ, ᱤᱧ ᱵᱟᱵᱟ ᱵᱟᱭ ᱧᱮᱞ ᱠᱟᱜᱼᱟᱭ, ᱚᱠᱚᱭ ᱟᱞᱮ ᱚᱲᱟᱜ ᱨᱮ ᱡᱟᱦᱟᱸᱭ ᱠᱚ ᱵᱟᱠᱚ ᱚᱞ ᱯᱟᱲᱦᱟᱣ ᱠᱟᱱᱟ, ᱤᱧ ᱜᱚᱲᱚᱢ ᱵᱩᱲᱦᱤ, ᱩᱱᱤ ᱦᱚᱸ ᱵᱟᱭ ᱧᱮᱞ ᱠᱟᱜᱼᱟᱭ᱾ ᱩᱱᱤ ᱫᱚ ᱚᱠᱚᱭ ᱞᱟᱹᱭᱟᱭᱟ? ᱤᱧ ᱴᱷᱮᱱ ᱚᱠᱛᱚ ᱵᱟᱹᱱᱩᱜᱼᱟ ᱞᱟᱹᱭ ᱵᱟᱠᱷᱨᱟ, ᱤᱧ ᱢᱟ ᱦᱟᱱᱛᱮ ᱱᱟᱛᱮᱧ ᱥᱮᱱᱚᱜ ᱠᱟᱱᱟ᱾ ᱛᱚᱵᱮ ᱫᱚ ᱟᱹᱛᱩ ᱴᱚᱞᱟ ᱠᱚᱨᱮ ᱡᱩᱫᱤ ᱟᱵᱚᱨᱮᱱ ᱦᱚᱲ ᱠᱚ ᱦᱤᱡᱩᱜᱼᱟ, ᱢᱟᱱᱮ ᱥᱣᱟᱫᱷᱤᱱ ᱠᱮᱱᱰᱤᱰᱮᱴ ᱨᱮᱱ ᱦᱚᱲ ᱠᱚ ᱦᱤᱡᱩᱜᱼᱟ, ᱛᱚᱵᱮ ᱫᱚ ᱩᱱᱠᱩ ᱠᱚᱠᱚ ᱞᱟᱹᱭ ᱠᱷᱟᱱ ᱫᱚ, ᱞᱤᱯᱷᱞᱮᱴ ᱠᱚᱠᱚ ᱦᱟᱹᱴᱤᱧ ᱠᱷᱟᱱ ᱫᱚ, ᱛᱚᱵᱮ ᱩᱱᱠᱩ ᱦᱟᱲᱟᱢ ᱵᱩᱲᱦᱤ ᱠᱚᱠᱚ ᱴᱷᱤᱠᱟᱹ ᱫᱟᱲᱮᱭᱟᱜᱼᱟ᱾ ᱛᱚ ᱢᱤᱫᱴᱟᱝ ᱱᱚᱝᱠᱟ ᱠᱚᱨᱟᱣ ᱞᱮᱠᱷᱟᱱ ᱢᱤᱫᱴᱟᱝ ᱯᱚᱥᱤᱵᱤᱞᱤᱴᱤ ᱢᱮᱱᱟᱜᱼᱟ, ᱱᱩᱭ ᱠᱮᱱᱰᱤᱰᱮᱴ ᱮ ᱡᱤᱛᱠᱟᱹᱨ ᱫᱟᱲᱮᱭᱟᱜᱼᱟ, ᱡᱩᱫᱤ 1 ᱱᱚᱢᱵᱚᱨ ᱯᱚᱭᱮᱱᱴ ᱡᱟᱦᱟᱸᱧ ᱞᱟᱹᱭ ᱠᱮᱜᱼᱟ, ᱴᱟᱠᱟ ᱡᱩᱫᱤ ᱢᱮᱱᱟᱜᱼᱟ, ᱚᱱᱟ ᱦᱚᱸ ᱠᱟᱹᱴᱤᱡ ᱛᱟᱞᱟᱝ ᱴᱟᱠᱟ ᱫᱚ ᱵᱟᱝᱟ, ᱟᱹᱰᱤ ᱜᱟᱱ ᱴᱟᱠᱟ, ᱦᱩᱭ ᱫᱟᱲᱮᱭᱟᱜᱼᱟ 10 ᱞᱟᱠᱷ, ᱦᱩᱭ ᱫᱟᱲᱮᱭᱟᱜᱼᱟ 20 ᱞᱟᱠᱷ, ᱚᱱᱠᱟ ᱴᱟᱠᱟ ᱛᱟᱦᱮᱱ ᱠᱷᱟᱱ ᱫᱚ ᱩᱱᱤ ᱡᱤᱛᱠᱟᱹᱨ ᱨᱮᱱᱟᱜ ᱟᱥᱟ ᱢᱮᱱᱟᱜᱼᱟ᱾ ᱟᱨ ᱟᱵᱚ ᱱᱚᱰᱮ ᱠᱟᱛᱷᱟ ᱵᱚᱱ ᱨᱟᱠᱟᱵᱟ, ᱡᱩᱫᱤ ᱴᱟᱠᱟ ᱢᱮᱱᱟᱜᱼᱟ, ᱥᱣᱟᱫᱷᱤᱱ ᱛᱮᱫᱚ ᱪᱮᱫᱟᱜ ᱮ ᱛᱤᱸᱜᱩᱱ ᱠᱟᱱᱟ? ᱩᱱᱤ ᱢᱟ ᱴᱤᱠᱚᱴᱮ ᱠᱤᱨᱤᱧ ᱫᱟᱲᱮᱭᱟᱜᱼᱟᱭ, ᱚᱱᱟ ᱦᱚᱸ ᱯᱚᱭᱮᱱᱴ ᱠᱟᱛᱷᱟ ᱜᱮ, ᱴᱤᱠᱚᱴᱮ ᱠᱤᱨᱤᱧ ᱫᱟᱲᱮᱭᱟᱜᱼᱟ᱾ ᱦᱩᱭ ᱫᱟᱲᱮᱭᱟᱜᱼᱟ ᱱᱚᱝᱠᱟ ᱦᱚᱸ, ᱩᱱᱤ ᱡᱩᱫᱤ ᱯᱟᱨᱴᱤ ᱵᱟᱭ ᱠᱩᱥᱤᱭᱟᱠᱚ ᱠᱟᱱᱟ, ᱡᱩᱫᱤ ᱨᱟᱡᱽᱱᱤᱛᱤᱠ ᱯᱟᱨᱴᱤ ᱵᱟᱭ ᱠᱩᱥᱤᱭᱟᱠᱚ ᱠᱟᱱᱟ, ᱵᱤᱡᱮᱯᱤ ᱵᱟᱭ ᱠᱩᱥᱤᱭᱟᱠᱚ ᱠᱟᱱᱟ, ᱵᱤᱡᱮᱰᱤ ᱵᱟᱭ ᱠᱩᱥᱤᱭᱟᱠᱚ ᱠᱟᱱᱟ, ᱚᱠᱚᱭ ᱥᱟᱞᱟᱜ ᱦᱚᱸ ᱵᱟᱝ ᱢᱮᱥᱟᱜ ᱥᱟᱱᱟᱭᱮ ᱠᱟᱱᱟ, ᱚᱱᱟ ᱠᱮᱥ ᱨᱮᱫᱚ ᱮᱠᱞᱟᱭ ᱛᱤᱸᱜᱩᱱᱟ᱾ ᱟᱨ ᱡᱩᱫᱤ ᱮᱠᱞᱟᱭ ᱛᱤᱸᱜᱩᱱ ᱠᱟᱱᱟᱭ, ᱡᱩᱫᱤ ᱴᱟᱠᱟ ᱵᱟᱹᱱᱩᱜᱼᱟ, ᱛᱚᱵᱮ ᱫᱚ ᱡᱤᱛᱠᱟᱹᱨ ᱟᱥᱟ ᱫᱚ ᱵᱟᱹᱱᱩᱜ ᱠᱟᱜᱼᱟ᱾ ᱡᱤᱛᱠᱟᱹᱨ ᱟᱥᱟ ᱫᱚ ᱵᱟᱹᱱᱩᱜ ᱠᱟᱜᱼᱟ᱾ ᱤᱧ ᱢᱟ ᱵᱟᱹᱧ ᱴᱷᱤᱠᱟᱹ ᱠᱟᱜ ᱢᱮᱭᱟ, ᱤᱧ ᱪᱤᱠᱟᱹᱛᱮ ᱵᱷᱳᱴᱤᱧ ᱮᱢᱟᱢᱟ? ᱡᱟᱦᱟᱸᱭ ᱠᱚ ᱮᱢᱯᱤ ᱠᱚ ᱱᱚᱢᱤᱱᱮᱥᱚᱱ ᱠᱟᱜᱼᱟ ᱥᱣᱟᱫᱷᱤᱱ ᱛᱮ, ᱤᱧ ᱱᱤᱛᱚᱜ ᱫᱷᱟᱹᱵᱤᱡ ᱵᱟᱹᱧ ᱵᱟᱲᱟᱭᱟ ᱚᱠᱚᱭ ᱠᱚᱠᱚ ᱱᱚᱢᱤᱱᱮᱥᱚᱱ ᱠᱟᱜᱼᱟ᱾ ᱚᱠᱚᱭ ᱞᱟᱹᱭᱟᱹᱧᱟ ᱤᱧ ᱫᱚ? ᱤᱧ ᱟᱠᱚ ᱚᱲᱟᱜ ᱪᱟᱞᱟᱜ ᱛᱤᱧ ᱠᱩᱞᱤ ᱠᱚᱣᱟ, "ᱟᱢᱮᱢ ᱛᱤᱸᱜᱩ ᱟᱠᱟᱱᱟ ᱥᱮ ᱵᱟᱝ?" ᱚᱠᱚᱭ ᱞᱟᱹᱭᱟᱹᱧᱟ? ᱤᱧ ᱴᱷᱮᱱ ᱠᱷᱚᱵᱚᱨ ᱵᱟᱹᱱᱩᱜᱼᱟ ᱚᱠᱚᱭ ᱠᱚᱠᱚ ᱱᱚᱢᱤᱱᱮᱥᱚᱱ ᱠᱟᱜᱼᱟ, ᱢᱟᱱᱮ ᱥᱣᱟᱫᱷᱤᱱ ᱛᱮ᱾ ᱱᱚᱜᱼᱚᱭ ᱱᱚᱝᱠᱟ ᱠᱟᱛᱷᱟ᱾ ᱱᱚᱣᱟ ᱦᱩᱭᱱᱟ ᱴᱟᱠᱟ᱾ ᱴᱟᱠᱟ ᱡᱩᱫᱤ ᱢᱮᱱᱟᱜᱼᱟ, ᱟᱨ ᱥᱟᱱᱟᱢ ᱠᱚᱜᱮ ᱵᱚᱱ ᱵᱟᱲᱟᱭᱟ, ᱴᱟᱠᱟ ᱫᱟᱲᱮ ᱫᱚ ᱟᱹᱰᱤ ᱮᱴᱟᱜ ᱨᱚᱠᱚᱢ ᱫᱟᱲᱮ ᱠᱟᱱᱟ᱾ ᱴᱟᱠᱟ ᱡᱩᱫᱤ ᱢᱮᱱᱟᱜᱼᱟ ᱢᱤᱫ ᱦᱚᱲ ᱴᱷᱮᱱ, ᱛᱚᱵᱮ ᱫᱚ ᱡᱤᱛᱠᱟᱹᱨ ᱨᱮᱱᱟᱜ ᱯᱚᱥᱤᱵᱤᱞᱤᱴᱤ ᱢᱮᱱᱟᱜ ᱠᱟᱜᱼᱟ᱾ ᱡᱩᱫᱤ ᱴᱟᱠᱟ ᱵᱟᱹᱱᱩᱜᱼᱟ, ᱠᱚᱢ ᱧᱚᱜ ᱜᱮᱭᱟ, ᱴᱷᱤᱠ ᱜᱮᱭᱟ, ᱚᱱᱛᱮ ᱛᱮᱦᱚᱸ ᱵᱚᱱ ᱨᱚᱯᱚᱲᱟ᱾ ᱡᱩᱫᱤ ᱴᱟᱠᱟ ᱵᱟᱹᱱᱩᱜᱼᱟ, 10 ᱞᱟᱠᱷ, 20 ᱞᱟᱠᱷ ᱵᱟᱹᱱᱩᱜ ᱠᱟᱜᱼᱟ, ᱩᱱᱟᱹᱜ ᱰᱷᱮᱨ ᱴᱟᱠᱟ ᱵᱟᱹᱱᱩᱜ ᱠᱟᱜᱼᱟ, ᱠᱚᱢ ᱧᱚᱜ ᱜᱮᱭᱟ, ᱮᱱᱛᱮ ᱨᱮᱦᱚᱸ ᱴᱟᱠᱟ ᱫᱚ ᱫᱚᱨᱠᱟᱨᱚᱜ ᱜᱮᱭᱟ᱾ ᱠᱚᱢ ᱢᱮᱱ ᱫᱚ ᱯᱩᱨᱟᱹ ᱡᱤᱨᱳ ᱟᱠᱟᱣᱩᱱᱴ ᱵᱟᱞᱟ ᱫᱚ ᱵᱟᱝᱟ, ᱚᱱᱟ ᱠᱮᱥ ᱨᱮᱫᱚ ᱡᱤᱛᱠᱟᱹᱨ ᱟᱥᱟ ᱜᱮ ᱵᱟᱹᱱᱩᱜᱼᱟ ᱴᱳᱴᱟᱞ᱾ ᱠᱚᱢ ᱜᱮᱭᱟ, ᱠᱚᱢ ᱜᱮᱭᱟ ᱢᱟᱱᱮ ᱠᱤᱪᱷᱩ ᱜᱟᱱ ᱫᱚ ᱟᱯᱱᱟᱨ ᱛᱚ ᱪᱟᱞᱟᱜ ᱵᱟᱠᱷᱨᱟ ᱠᱚᱢ ᱥᱮ ᱠᱚᱢ ᱤᱧ ᱵᱟᱭᱤᱠ ᱛᱤᱧ ᱥᱮᱱᱚᱜᱼᱟ, ᱥᱟᱭᱠᱮᱞ ᱛᱤᱧ ᱪᱟᱞᱟᱜᱼᱟ, ᱦᱚᱨ ᱠᱚᱨᱮ ᱢᱟᱧ ᱡᱚᱢ ᱜᱮᱭᱟ ᱥᱮ᱾ ᱟᱨ ᱡᱩᱫᱤ ᱦᱚᱨ ᱨᱮ ᱵᱟᱹᱧ ᱡᱚᱢᱟ, ᱡᱟᱦᱟᱸᱭ ᱚᱲᱟᱜ ᱨᱮᱜᱮᱧ ᱡᱚᱢᱟ, ᱡᱩᱫᱤ ᱚᱱᱛᱮ ᱦᱚᱸ ᱡᱩᱫᱤᱧ ᱨᱮᱵᱮᱱ ᱠᱟᱱᱟ, ᱴᱷᱤᱠ ᱜᱮᱭᱟ, ᱛᱚ ᱤᱧ ᱪᱟᱞᱟᱜ ᱛᱮ ᱟᱨ ᱵᱟᱨ ᱯᱮ ᱦᱚᱲᱤᱧ ᱤᱫᱤ ᱠᱚᱫᱚ ᱦᱟᱸᱜ, ᱡᱟᱦᱟᱸᱭ ᱠᱚᱜᱮ ᱦᱟᱸᱜ ᱤᱧ ᱤᱫᱤ ᱠᱟᱠᱚᱣᱟ ᱞᱟᱹᱭ ᱵᱩᱡᱷᱟᱹᱣ ᱟᱛᱮᱫ, ᱩᱱᱠᱩ ᱦᱚᱸ ᱨᱮᱸᱜᱮᱡ ᱠᱚᱣᱟ, ᱩᱱᱠᱩ ᱡᱷᱚᱛᱚ ᱦᱚᱲ ᱡᱟᱦᱟᱸᱭ ᱚᱲᱟᱜ ᱨᱮᱵᱚᱱ ᱵᱚᱞᱚᱱᱟ, ᱚᱸᱰᱮ ᱦᱟᱸᱜ ᱡᱷᱚᱛᱚ ᱦᱚᱲ ᱠᱚ ᱮᱢᱟ ᱠᱚᱣᱟ, ᱚᱸᱰᱮ ᱫᱚ ᱫᱟᱠᱟ ᱦᱟᱸᱜ ᱟᱯᱮ ᱵᱟᱠᱷᱨᱟ ᱫᱚᱠᱚ ᱪᱚᱸᱫᱟ ᱠᱟᱜᱼᱟ, ᱵᱟᱝᱟ ᱥᱮ? ᱛᱚ ᱫᱚᱠᱟᱱ ᱠᱚᱨᱮ ᱢᱟ ᱦᱟᱸᱜ ᱡᱚᱢ ᱦᱩᱭᱩᱜ ᱜᱮᱭᱟ, ᱛᱚ ᱤᱱᱟᱹ ᱠᱟ ᱯᱩᱭᱥᱟᱹ ᱦᱚᱸ ᱫᱚᱨᱠᱟᱨ ᱠᱟᱱ ᱜᱮᱭᱟ᱾ ᱚᱱᱟ ᱦᱚᱨ ᱵᱤᱨ ᱨᱮᱱᱟᱜ ᱠᱷᱚᱨᱪᱟ, ᱥᱟᱭᱠᱮᱞ ᱰᱷᱟᱹᱣ ᱮᱱᱟ, ᱵᱟᱭᱤᱠ ᱛᱮᱢ ᱪᱟᱞᱟᱜ ᱠᱟᱱᱟ, ᱵᱟᱭᱤᱠ ᱰᱷᱟᱹᱣ ᱮᱱᱟ ᱠᱤ ᱪᱟᱠᱟ ᱰᱷᱟᱹᱣ ᱮᱱᱟ, ᱚᱱᱟ ᱛᱚ ᱨᱤᱯᱮᱭᱟᱨᱤᱝ ᱵᱟᱠᱷᱨᱟ ᱯᱩᱭᱥᱟᱹ ᱢᱟ ᱛᱟᱦᱮᱸ ᱫᱚᱨᱠᱟᱨ᱾ ᱛᱚ ᱤᱱᱟᱹᱜ ᱨᱮᱦᱚᱸ ᱴᱟᱠᱟ ᱫᱚ ᱫᱚᱨᱠᱟᱨ, ᱠᱚᱢ ᱥᱚᱢ ᱴᱟᱠᱟ ᱫᱚ ᱛᱟᱦᱮᱸ ᱫᱚᱨᱠᱟᱨ᱾ ᱡᱩᱫᱤ ᱦᱚᱸ 15 ᱫᱤᱱ ᱵᱚᱱ ᱚᱱᱠᱟ ᱜᱮᱵᱚᱱ ᱫᱟᱬᱟᱱ ᱠᱟᱱᱟ ᱜᱚᱴᱟ, ᱮᱢᱯᱤ ᱠᱮᱱᱰᱤᱰᱮᱴ ᱦᱩᱭᱮᱱ ᱟᱨ ᱵᱟᱝ ᱮᱢᱮᱞᱮ ᱠᱮᱱᱰᱤᱰᱮᱴ ᱦᱩᱭᱮᱱ, 15 ᱫᱤᱱ ᱜᱟᱱ, ᱢᱤᱫ ᱫᱤᱱ ᱵᱟᱨᱥᱤᱧ 5 ᱫᱤᱱ ᱫᱟᱬᱟ ᱛᱮᱫᱚ ᱵᱟᱝ ᱠᱚᱵᱷᱚᱨᱚᱜᱼᱟ᱾ 15 ᱫᱤᱱ, 20 ᱫᱤᱱ, ᱢᱤᱫ ᱪᱟᱸᱫᱳ ᱜᱟᱱ ᱡᱩᱫᱤ ᱵᱚᱱ ᱫᱟᱬᱟᱱ ᱠᱟᱱᱟ, ᱛᱚ ᱫᱟᱬᱟᱱ ᱨᱮ ᱚᱸᱰᱮ ᱯᱩᱭᱥᱟᱹ ᱠᱷᱚᱨᱪᱚᱜᱼᱟ, ᱠᱤᱪᱷᱩ ᱜᱟᱱ ᱫᱚ ᱠᱷᱚᱨᱪᱚᱜᱼᱟ, ᱟᱹᱰᱤ ᱜᱟᱱ ᱞᱟᱠᱷ ᱞᱟᱠᱷ ᱴᱟᱠᱟ ᱵᱟᱝ ᱨᱮᱦᱚᱸ, ᱦᱟᱡᱟᱨ ᱪᱮᱛᱟᱱ ᱨᱮ 50,000, 90,000, 80,000, ᱠᱤ 1 ᱞᱟᱠᱷ ᱦᱚᱸᱭ ᱥᱮᱴᱮᱨᱟᱭ, ᱠᱤ 2 ᱞᱟᱠᱷ ᱦᱚᱸᱭ ᱥᱮᱴᱮᱨᱟᱭ, 5 ᱞᱟᱠᱷ ᱜᱟᱱ ᱦᱚᱸ ᱡᱩᱫᱤ ᱛᱟᱦᱮᱱᱟ ᱩᱱᱤ ᱥᱣᱟᱫᱷᱤᱱ ᱠᱮᱱᱰᱤᱰᱮᱴ ᱴᱷᱮᱡ, ᱢᱟᱱᱮ ᱠᱚᱢ ᱯᱩᱭᱥᱟᱹ ᱵᱟᱞᱟᱧ ᱞᱟᱹᱭᱮᱜᱼᱟ, ᱱᱚᱣᱟ ᱫᱚ ᱡᱩᱫᱤ ᱠᱚᱢ ᱧᱚᱜ ᱛᱟᱦᱮᱱ ᱛᱟᱭᱟ, ᱟᱨ ᱢᱤᱫᱴᱟᱝ ᱡᱤᱱᱤᱥ ᱫᱚ ᱯᱩᱨᱟᱹ ᱛᱟᱦᱮᱱ ᱛᱟᱭᱟ, ᱚᱱᱟ ᱫᱚ ᱦᱩᱭᱩᱜ ᱠᱟᱱᱟ ᱯᱚᱯᱩᱞᱟᱨᱤᱴᱤ᱾ ᱱᱚᱜᱼᱚ ᱱᱚᱣᱟ ᱫᱚ ᱦᱟᱸᱜ 2 ᱱᱚᱢᱵᱚᱨ ᱯᱚᱭᱮᱱᱴ ᱤᱧ ᱞᱟᱹᱭᱮᱜᱼᱟ᱾ 1 ᱱᱚᱢᱵᱚᱨ ᱯᱚᱭᱮᱱᱴ ᱤᱧ ᱞᱟᱹᱭ ᱠᱮᱜᱼᱟ, ᱡᱩᱫᱤ ᱴᱟᱠᱟ ᱢᱮᱱᱟᱜ ᱛᱟᱭᱟ, ᱯᱚᱯᱩᱞᱟᱨᱤᱴᱤ ᱵᱟᱹᱱᱩᱜ ᱛᱟᱭᱟ, ᱛᱚᱵᱮ ᱫᱚ ᱡᱤᱛᱠᱟᱹᱨ ᱨᱮᱱᱟᱜ ᱟᱥᱟ ᱢᱮᱱᱟᱜ ᱠᱟᱜᱼᱟ᱾ ᱡᱩᱫᱤ ᱴᱟᱠᱟ ᱠᱚᱢ ᱜᱮᱭᱟ, ᱯᱚᱯᱩᱞᱟᱨᱤᱴᱤ ᱢᱮᱱᱟᱜ ᱛᱟᱭᱟ, ᱯᱩᱨᱟᱹ ᱦᱟᱭ ᱯᱷᱟᱭ ᱯᱚᱯᱩᱞᱟᱨᱤᱴᱤ, ᱟᱹᱛᱩ ᱴᱚᱞᱟ ᱨᱮᱠᱚ, ᱢᱟᱱᱮ ᱠᱚ ᱴᱷᱤᱠᱟᱹ ᱠᱟᱫᱮᱭᱟ, ᱜᱤᱫᱽᱨᱟᱹ ᱠᱚᱠᱚ ᱴᱷᱤᱠᱟᱹ ᱠᱟᱫᱮᱭᱟ, ᱦᱟᱲᱟᱢ ᱵᱩᱲᱦᱤ ᱦᱚᱸᱠᱚ ᱴᱷᱤᱠᱟᱹ ᱠᱟᱫᱮᱭᱟ, ᱠᱚᱲᱟ ᱠᱚᱦᱚᱸ ᱠᱚ ᱴᱷᱤᱠᱟᱹ ᱠᱟᱫᱮᱭᱟ, ᱡᱩᱫᱤ ᱯᱚᱯᱩᱞᱟᱨᱤᱴᱤ ᱢᱮᱱᱟᱜ ᱛᱟᱭᱟ, ᱛᱚᱵᱮ ᱫᱚ ᱚᱱᱟ ᱠᱮᱥ ᱨᱮᱦᱚᱸ ᱡᱤᱛᱠᱟᱹᱨ ᱯᱚᱥᱤᱵᱤᱞᱤᱴᱤ ᱢᱮᱱᱟᱜ ᱠᱟᱜᱼᱟ᱾ ᱡᱩᱫᱤ ᱱᱚᱣᱟ ᱵᱟᱨᱭᱟ ᱠᱷᱚᱡ ᱚᱠᱟ ᱦᱚᱸ ᱵᱟᱹᱱᱩᱜᱼᱟ, ᱢᱤᱫ ᱦᱚᱲ ᱴᱷᱮᱡ ᱴᱟᱠᱟ ᱦᱚᱸ ᱵᱟᱹᱱᱩᱜᱼᱟ, ᱯᱚᱯᱩᱞᱟᱨᱤᱴᱤ ᱵᱟᱹᱱᱩᱜᱼᱟ, ᱵᱟᱭ ᱫᱟᱲᱮᱭᱟᱜᱼᱟ᱾ ᱢᱤᱫ ᱦᱚᱲ ᱴᱷᱮᱡ ᱴᱟᱠᱟ ᱟᱹᱰᱤ ᱜᱟᱱ ᱢᱮᱱᱟᱜᱼᱟ, ᱯᱚᱯᱩᱞᱟᱨᱤᱴᱤ ᱵᱟᱹᱱᱩᱜᱼᱟ, ᱴᱷᱤᱠ ᱜᱮᱭᱟ, ᱴᱟᱠᱟ ᱛᱮ ᱠᱤᱨᱤᱧ ᱪᱟᱵᱟ ᱠᱚᱣᱟᱭ, ᱡᱤᱛᱠᱟᱹᱨ ᱨᱮᱱᱟᱜ ᱟᱥᱟ ᱢᱮᱱᱟᱜᱼᱟ᱾ ᱢᱤᱫ ᱦᱚᱲ ᱴᱷᱮᱡ ᱴᱟᱠᱟ ᱵᱟᱹᱱᱩᱜᱼᱟ, ᱯᱚᱯᱩᱞᱟᱨᱤᱴᱤ ᱢᱮᱱᱟᱜ ᱠᱟᱜᱼᱟ, ᱴᱷᱤᱠ ᱜᱮᱭᱟ, ᱦᱚᱲ ᱠᱚ ᱴᱷᱤᱠᱟᱹ ᱠᱟᱫᱮᱭᱟ, ᱡᱩᱫᱤ ᱟᱡ ᱚᱱᱠᱟᱱ ᱠᱟᱛᱷᱟ ᱠᱚᱭ ᱞᱟᱹᱭᱟ, ᱦᱚᱲ ᱡᱩᱫᱤ ᱠᱩᱥᱤᱭᱟᱜ ᱟᱠᱚ, ᱛᱚᱵᱮ ᱫᱚ ᱵᱷᱳᱴ ᱠᱚ ᱮᱢ ᱫᱟᱲᱮᱭᱟᱭᱟ᱾ ᱯᱚᱯᱩᱞᱟᱨᱤᱴᱤ ᱫᱚ ᱪᱤᱠᱟᱹᱛᱮ ᱧᱟᱢᱚᱜᱼᱟ? ᱯᱚᱯᱩᱞᱟᱨᱤᱴᱤ ᱦᱚᱸ ᱵᱟᱨ ᱯᱮ ᱥᱮᱱᱛᱮ ᱧᱟᱢᱚᱜᱼᱟ᱾ ᱢᱤᱫ ᱥᱮᱱ ᱛᱮᱫᱚ ᱱᱩᱠᱩ ᱡᱮ ᱟᱨᱴᱤᱥᱴ ᱠᱚ ᱡᱟᱦᱟᱸᱭ ᱠᱚ ᱠᱟᱹᱢᱤᱭᱮᱫᱼᱟ ᱠᱚ ᱥᱳᱥᱟᱞ ᱢᱤᱰᱤᱭᱟ ᱨᱮ, ᱡᱟᱦᱟᱱᱟᱜ ᱜᱮ ᱦᱩᱭᱮᱱ, ᱯᱷᱮᱥᱵᱩᱠ ᱦᱩᱭᱮᱱ ᱟᱨ ᱵᱟᱝ ᱤᱭᱩᱴᱩᱵᱽ ᱦᱩᱭᱮᱱ, ᱡᱟᱦᱟᱱᱟᱜ ᱜᱮ, ᱛᱚᱵᱮ ᱥᱳᱥᱟᱞ ᱢᱤᱰᱤᱭᱟ ᱛᱷᱨᱳ ᱛᱮ ᱟᱹᱰᱤᱜᱟᱱ ᱦᱚᱲ ᱠᱚ ᱧᱮᱞᱮᱫ ᱠᱚᱣᱟ, ᱩᱱᱠᱩ ᱠᱚ ᱴᱷᱤᱠᱟᱹ ᱠᱟᱠᱚᱣᱟ ᱱᱩᱭ ᱟᱨᱴᱤᱥᱴ ᱫᱚ ᱱᱩᱭ ᱠᱟᱱᱟᱭ᱾ ᱛᱚ ᱚᱱᱮ ᱚᱱᱠᱟᱱ ᱠᱚ ᱯᱚᱯᱩᱞᱟᱨᱤᱴᱤ ᱡᱩᱫᱤ ᱡᱟᱦᱟᱸᱭ ᱠᱚᱠᱚ ᱛᱤᱸᱜᱩᱱ ᱠᱷᱟᱱ ᱫᱚ ᱦᱩᱭ ᱫᱟᱲᱮᱭᱟᱜᱼᱟ, ᱡᱤᱛᱠᱟᱹᱨ ᱨᱮᱱᱟᱜ ᱟᱥᱟ ᱛᱟᱦᱮᱸ ᱠᱚᱜᱼᱟ, ᱡᱩᱫᱤ ᱠᱤᱪᱷᱩ ᱜᱟᱱ ᱴᱟᱠᱟ ᱦᱚᱸ ᱛᱟᱦᱮᱸ ᱠᱚᱜᱼᱟ᱾ ᱢᱟᱱᱮ ᱚᱱᱠᱟᱛᱮ ᱢᱤᱫᱴᱟᱝ ᱯᱚᱯᱩᱞᱟᱨᱤᱴᱤ ᱧᱟᱢᱚᱜᱼᱟ᱾ ᱟᱨ ᱢᱤᱫᱴᱟᱝ ᱯᱚᱯᱩᱞᱟᱨᱤᱴᱤ ᱱᱚᱜᱼᱚᱭ ᱡᱮ, ᱩᱱᱤ ᱡᱩᱫᱤ ᱟᱨᱴᱤᱥᱴ ᱵᱟᱝ ᱠᱟᱱᱟᱭ, ᱱᱚᱝᱠᱟ ᱟᱵᱚ ᱥᱮᱵᱟ ᱵᱟᱞᱟ ᱠᱟᱱᱟᱭ, ᱡᱟᱦᱟᱸ ᱞᱮᱠᱟ ᱟᱹᱛᱩ ᱴᱚᱞᱟ ᱨᱮᱱ ᱦᱚᱲ ᱠᱚᱭ ᱠᱩᱥᱤᱭᱟᱠᱚᱣᱟᱭ, ᱩᱱᱠᱩ ᱥᱮᱵᱟ ᱵᱟᱠᱷᱨᱟᱭ ᱟᱬᱜᱚ ᱟᱠᱟᱱᱟᱭ, ᱛᱚᱵᱮ ᱫᱚ ᱚᱱᱮᱧ ᱞᱟᱹᱭ ᱠᱮᱜᱼᱟ ᱡᱟᱦᱟᱸ ᱞᱮᱠᱟ ᱥᱟᱭᱠᱮᱞ ᱛᱮ ᱦᱩᱭᱮᱱ, ᱛᱟᱲᱟᱢ ᱛᱮ ᱦᱩᱭᱮᱱ, ᱥᱩᱠ ᱫᱩᱠ ᱨᱮ ᱩᱱᱠᱩ ᱴᱷᱮᱱ ᱥᱮᱴᱮᱨᱚᱜ ᱫᱚᱨᱠᱟᱨ, ᱫᱟᱬᱟ ᱫᱚᱨᱠᱟᱨ, ᱯᱩᱨᱟᱹ ᱮᱨᱤᱭᱟ ᱠᱚᱵᱷᱚᱨ ᱫᱚᱨᱠᱟᱨ, ᱚᱲᱟᱜ ᱚᱲᱟᱜ ᱥᱮᱱ ᱫᱚᱨᱠᱟᱨ, ᱡᱷᱚᱛᱚ ᱦᱚᱲ ᱠᱚ ᱴᱷᱤᱠᱟᱹ ᱠᱟᱭ ᱢᱟ, ᱴᱷᱤᱠᱟᱹ ᱦᱚᱪᱚᱜ ᱫᱚᱨᱠᱟᱨ᱾ ᱞᱟᱜᱟᱜᱼᱟ ᱚᱠᱛᱚ, ᱦᱩᱭ ᱫᱟᱲᱮᱭᱟᱜᱼᱟ 1 ᱥᱟᱞ ᱞᱟᱜᱟᱜᱼᱟ, 2 ᱥᱟᱞ ᱞᱟᱜᱟᱜᱼᱟ, ᱦᱩᱭ ᱫᱟᱲᱮᱭᱟᱜᱼᱟ 5 ᱥᱟᱞ ᱦᱚᱸ ᱞᱟᱜᱟᱜᱼᱟ᱾ ᱦᱩᱭ ᱫᱟᱲᱮᱭᱟᱜᱼᱟ ᱱᱤᱭᱟᱹ ᱥᱟᱞ ᱫᱚ ᱠᱷᱟᱹᱞᱤ ᱯᱚᱯᱩᱞᱟᱨᱤᱴᱤ ᱧᱟᱢ ᱵᱟᱠᱷᱨᱟ ᱜᱮ ᱫᱟᱬᱟ ᱠᱮᱜᱼᱟᱭ, ᱫᱩᱥᱨᱟᱹ ᱟᱨ 5 ᱥᱮᱨᱢᱟ ᱯᱚᱨᱮ ᱛᱤᱸᱜᱩᱱᱟᱭ, ᱚᱱᱟ ᱦᱚᱸ ᱦᱩᱭ ᱫᱟᱲᱮᱭᱟᱜᱼᱟ᱾ ᱢᱮᱱᱠᱷᱟᱱ ᱯᱚᱯᱩᱞᱟᱨᱤᱴᱤ ᱦᱚᱸ ᱧᱟᱢ ᱫᱚᱨᱠᱟᱨ ᱠᱟᱱᱟ᱾ ᱡᱩᱫᱤ ᱢᱤᱫ ᱦᱚᱲ ᱵᱟᱭ ᱴᱷᱤᱠᱟᱹ ᱠᱟᱭᱟ, ᱛᱚᱵᱮ ᱫᱚ ᱵᱷᱳᱴᱮ ᱮᱢᱟᱭᱟ ᱪᱤᱠᱟᱹᱛᱮ? ᱟᱨ ᱡᱩᱫᱤ ᱚᱱᱠᱟ ᱰᱟᱭᱨᱮᱠᱴ ᱱᱚᱢᱤᱱᱮᱥᱚᱱ ᱠᱟᱛᱮ ᱵᱚᱱ ᱛᱤᱸᱜᱩᱱ ᱠᱟᱱᱟ, ᱚᱱᱠᱟ ᱛᱮᱫᱚ ᱟᱵᱚ ᱚᱞ ᱯᱟᱲᱦᱟᱣ ᱦᱚᱲ ᱜᱮᱠᱚ ᱴᱷᱤᱠᱟᱹᱭᱟ ᱱᱩᱭᱮ ᱛᱤᱸᱜᱩ ᱟᱠᱟᱱᱟᱭ ᱥᱣᱟᱫᱷᱤᱱ ᱛᱮ, ᱢᱮᱱᱠᱷᱟᱱ ᱟᱹᱛᱩ ᱴᱚᱞᱟ ᱨᱮᱱ ᱦᱚᱲ ᱫᱚ ᱵᱟᱝᱵᱚᱱ ᱴᱷᱤᱠᱟᱹ ᱫᱟᱲᱮᱭᱟᱜᱼᱟ᱾ ᱚᱱᱟ ᱠᱷᱟᱹᱛᱤᱨ ᱱᱟᱥᱮᱱᱟᱜ ᱨᱮᱦᱚᱸ ᱯᱚᱯᱩᱞᱟᱨᱤᱴᱤ ᱧᱟᱢ ᱫᱚᱨᱠᱟᱨ᱾ ᱦᱩᱭ ᱫᱟᱲᱮᱭᱟᱜᱼᱟ ᱟᱯᱮ ᱮᱨᱤᱭᱟ ᱨᱮᱦᱚᱸ ᱠᱚ ᱴᱷᱤᱠᱟᱹ ᱠᱟᱢᱟ ᱵᱷᱟᱹᱜᱤ ᱴᱷᱤᱠ, ᱢᱟᱱᱮ ᱩᱱᱤ ᱫᱚ ᱦᱩᱭ ᱫᱟᱲᱮᱭᱟᱜᱼᱟ ᱥᱚᱨᱯᱚᱧᱪ ᱛᱤᱸᱜᱩ ᱠᱚᱜᱼᱟᱭ, ᱡᱤᱛᱠᱟᱹᱨ ᱠᱚᱜᱼᱟᱭ, ᱠᱤᱢᱵᱟ ᱴᱷᱤᱠᱟᱹ ᱠᱟᱭᱟ ᱠᱚ ᱟᱠᱚ ᱮᱨᱤᱭᱟ ᱨᱮ ᱵᱷᱟᱹᱜᱤ ᱵᱷᱟᱹᱜᱤ ᱠᱟᱹᱢᱤ ᱠᱚᱭ ᱠᱚᱨᱟᱣᱮᱫᱼᱟ᱾ ᱚᱱᱠᱟ ᱛᱮᱦᱚᱸ ᱟᱹᱰᱤᱜᱟᱱ ᱦᱚᱲ ᱫᱚ ᱚᱱᱟ ᱠᱚ ᱵᱮᱥ ᱛᱮᱦᱚᱸ ᱠᱚ ᱮᱢᱟ ᱠᱚ ᱜᱮᱭᱟ ᱵᱷᱳᱴ᱾ ᱛᱚ ᱱᱚᱜᱼᱚᱭ ᱱᱚᱣᱟ ᱵᱟᱨᱭᱟ ᱡᱤᱱᱤᱥ ᱡᱟᱦᱟᱸ ᱞᱮᱠᱟᱧ ᱞᱟᱹᱭ ᱠᱮᱜᱼᱟ, ᱢᱤᱫᱴᱟᱝ ᱯᱚᱯᱩᱞᱟᱨᱤᱴᱤ, ᱢᱤᱫᱴᱟᱝ ᱴᱟᱠᱟ, ᱱᱚᱣᱟ ᱵᱟᱨᱭᱟ ᱡᱤᱱᱤᱥ ᱡᱩᱫᱤ ᱢᱤᱫ ᱦᱚᱲ ᱴᱷᱮᱡ ᱛᱟᱦᱮᱸ ᱠᱚᱜᱼᱟ, ᱛᱚᱵᱮ ᱫᱚ ᱩᱱᱤ ᱫᱚ ᱱᱤᱦᱟᱹᱛᱤ ᱡᱤᱛᱠᱟᱹᱨᱚᱜᱼᱟᱭ᱾ ᱚᱱᱮ ᱚᱱᱟ ᱠᱷᱟᱹᱛᱤᱨ ᱜᱮ ᱟᱨᱴᱤᱥᱴ ᱡᱟᱦᱟᱸ ᱛᱤᱱᱟᱹᱜ ᱜᱮᱠᱚ ᱛᱟᱦᱮᱱᱟ, ᱦᱤᱨᱳ ᱠᱚ, ᱦᱤᱨᱳᱭᱤᱱ ᱠᱚ, ᱩᱱᱠᱩ ᱠᱚᱫᱚ ᱛᱤᱸᱜᱩ ᱥᱚᱸᱜᱮ ᱜᱮ ᱵᱷᱳᱴ ᱫᱚᱠᱚ ᱫᱟᱲᱮᱭᱟᱜᱼᱟ, ᱢᱟᱱᱮ ᱡᱤᱛᱠᱟᱹᱨᱚᱜᱼᱟ ᱠᱚ᱾ ᱩᱱᱠᱩ ᱢᱟᱠᱚ ᱴᱷᱤᱠᱟᱹ ᱠᱟᱠᱚᱣᱟ, ᱡᱟᱦᱟᱸ ᱞᱮᱠᱟ ᱩᱲᱤᱥᱥᱟ ᱨᱮ ᱚᱱᱠᱟᱜᱮ ᱥᱤᱫᱷᱟᱱᱛᱚ ᱢᱚᱦᱟᱯᱟᱛᱨᱚ ᱩᱱᱤ ᱵᱟᱨ ᱫᱷᱟᱣ ᱮᱢᱯᱤ ᱦᱩᱭ ᱟᱠᱟᱱᱟᱭ, ᱚᱱᱩᱵᱷᱚᱵ ᱢᱚᱦᱟᱱᱛᱤ ᱱᱩᱠᱩ ᱠᱚᱠᱚ ᱮᱢᱯᱤ ᱦᱩᱭ ᱟᱠᱟᱱᱟ᱾ ᱢᱮᱱᱫᱚ ᱱᱩᱠᱩ ᱠᱚᱫᱚ ᱠᱚ ᱡᱤᱛᱠᱟᱹᱨ ᱟᱠᱟᱱᱟ, ᱱᱩᱠᱩ ᱢᱟᱠᱚ ᱛᱤᱸᱜᱩᱭᱮᱱ ᱠᱷᱟᱱ ᱜᱮᱠᱚ ᱴᱷᱤᱠᱟᱹ ᱠᱟᱜ ᱠᱚᱣᱟ, ᱵᱷᱳᱴ ᱠᱚ ᱮᱢᱟᱜ ᱠᱚᱣᱟ᱾ ᱚᱱᱠᱟᱜᱮ ᱮᱴᱟᱜ ᱡᱟᱭᱜᱟ ᱠᱚᱨᱮ ᱦᱚᱸ ᱵᱷᱳᱡᱽᱯᱩᱨ ᱤᱱᱰᱟᱥᱴᱨᱤ ᱦᱩᱭᱮᱱ ᱟᱨ ᱵᱟᱝ ᱟᱵᱚ ᱦᱤᱱᱫᱤ ᱤᱱᱰᱟᱥᱴᱨᱤ ᱠᱚᱨᱮ ᱦᱩᱭᱮᱱ, ᱚᱱᱠᱟ ᱜᱮᱠᱚ ᱛᱤᱸᱜᱩ ᱟᱠᱟᱱᱟ, ᱚᱱᱠᱟ ᱜᱮᱠᱚ ᱫᱟᱲᱮ ᱟᱠᱟᱱᱟ ᱠᱚ᱾ ᱥᱟᱣᱩᱛᱷ ᱤᱱᱰᱟᱥᱴᱨᱤ ᱨᱮᱦᱚᱸ ᱚᱱᱠᱟ ᱜᱮᱠᱚ ᱛᱤᱸᱜᱩ ᱟᱠᱟᱱᱟ ᱠᱚ, ᱫᱟᱲᱮ ᱟᱠᱟᱱᱟ ᱠᱚ᱾ ᱢᱟᱱᱮ ᱱᱚᱣᱟ ᱫᱚ ᱵᱤᱪᱤᱛᱨᱚ ᱠᱟᱛᱷᱟ ᱫᱚ ᱵᱟᱝ ᱠᱟᱱᱟ᱾ ᱟᱨᱴᱤᱥᱴ ᱫᱚᱠᱚ ᱛᱤᱸᱜᱩ ᱟᱠᱟᱱᱟ, ᱫᱟᱲᱮ ᱟᱠᱟᱱᱟ ᱠᱚ, ᱠᱟᱨᱚᱱ ᱫᱚ ᱦᱩᱭᱩᱜ ᱠᱟᱱᱟ ᱩᱱᱠᱩ ᱫᱚᱠᱚ ᱴᱷᱤᱠᱟᱹ ᱠᱟᱜ ᱠᱚᱣᱟ᱾ ᱟᱨ ᱴᱟᱠᱟ ᱢᱟ ᱩᱱᱠᱩ ᱴᱷᱮᱡ ᱢᱮᱱᱟᱜ ᱜᱮᱭᱟ, ᱡᱮᱦᱮᱛᱩ ᱟᱨᱴᱤᱥᱴ ᱞᱟᱭᱤᱱ ᱨᱮᱠᱚ ᱠᱟᱹᱢᱤ ᱠᱟᱜᱼᱟ ᱩᱱᱟᱹᱜ ᱫᱤᱱ, ᱢᱟᱱᱮ ᱴᱟᱠᱟ ᱟᱠᱚ ᱴᱷᱮᱡ ᱢᱮᱱᱟᱜᱼᱟ᱾ ᱛᱚ ᱴᱟᱠᱟ ᱦᱚᱸᱠᱚ ᱡᱟᱦᱟᱸ ᱠᱚᱨᱮ ᱫᱚᱨᱠᱟᱨ ᱚᱱᱟ ᱠᱚᱨᱮ ᱠᱚ ᱮᱢ ᱠᱟᱜᱼᱟ, ᱚᱱᱟ ᱦᱤᱥᱟᱹᱵ ᱛᱮᱠᱚ ᱫᱟᱲᱮᱭᱟᱜᱼᱟ᱾ ᱟᱨ ᱡᱩᱫᱤ ᱟᱵᱚ ᱡᱟᱥᱴ ᱵᱚᱱ ᱛᱤᱸᱜᱩ ᱟᱠᱟᱱᱟ, ᱡᱟᱥᱴ ᱵᱚᱱ ᱛᱤᱸᱜᱩ ᱟᱠᱟᱱᱟ, ᱱᱚᱢᱤᱱᱮᱥᱚᱱ ᱠᱟᱜᱼᱟ ᱵᱚᱱ, ᱥᱮ ᱴᱟᱠᱟ ᱢᱮᱱᱟᱜᱼᱟ ᱥᱮ ᱯᱚᱯᱩᱞᱟᱨᱤᱴᱤ ᱢᱮᱱᱟᱜᱼᱟ, ᱪᱮᱫ ᱦᱚᱸ ᱵᱟᱹᱱᱩᱜᱼᱟ, ᱛᱚᱵᱮ ᱫᱚ ᱠᱷᱟᱹᱞᱤ ᱧᱩᱛᱩᱢ ᱠᱷᱟᱨᱟᱯ ᱜᱮ, ᱠᱷᱟᱹᱞᱤ ᱧᱩᱛᱩᱢ ᱠᱷᱟᱨᱟᱯ ᱜᱮ᱾ ᱚᱱᱟ ᱠᱮᱥ ᱨᱮᱫᱚ ᱤᱧ ᱱᱤᱱᱟᱹᱜ ᱤᱧ ᱞᱟᱹᱭᱟ, 5 ᱥᱟᱞ ᱫᱚ ᱠᱷᱟᱹᱞᱤ ᱫᱟᱬᱟᱱ ᱢᱮ, 5 ᱥᱟᱞ ᱫᱚ ᱠᱷᱟᱹᱞᱤ ᱦᱚᱲᱟᱜ ᱥᱩᱠ ᱫᱩᱠ ᱵᱩᱡᱷᱟᱹᱣ ᱵᱟᱠᱷᱨᱟ ᱫᱟᱬᱟᱱ ᱢᱮ᱾ 5 ᱥᱟᱞ ᱫᱚ ᱚᱠᱚᱭᱟᱜ ᱚᱠᱟ ᱴᱚᱞᱟ ᱨᱮ ᱪᱮᱫ ᱚᱥᱩᱵᱤᱫᱷᱟ, ᱠᱷᱟᱹᱞᱤ ᱫᱟᱬᱟᱱ ᱢᱮ᱾ ᱯᱚᱯᱩᱞᱟᱨᱤᱴᱤ ᱡᱩᱫᱤ ᱵᱟᱹᱱᱩᱜ ᱛᱟᱢᱟ, ᱯᱚᱯᱩᱞᱟᱨᱤᱴᱤ ᱧᱟᱢ ᱫᱚᱨᱠᱟᱨ᱾ ᱡᱮᱢᱚᱱ ᱦᱚᱲ ᱞᱟᱹᱭ ᱞᱮᱠᱷᱟᱱ, "ᱱᱩᱭ ᱫᱚ ᱚᱠᱚᱭ ᱠᱟᱱᱟᱭ? ᱱᱩᱭ ᱫᱚ ᱱᱩᱭ ᱠᱟᱱᱟᱭ᱾ ᱱᱩᱭ ᱫᱚ ᱚᱠᱚᱭ ᱠᱟᱱᱟᱭ? ᱱᱩᱭ ᱫᱚ ᱱᱟᱹᱭ ᱠᱟᱱᱟᱭ᱾" ᱚᱱᱮ ᱚᱱᱠᱟ ᱟᱢ ᱡᱩᱫᱤ ᱯᱚᱯᱩᱞᱟᱨᱤᱴᱤᱢ ᱧᱟᱢ ᱠᱮᱜᱼᱟ ᱢᱤᱫ ᱫᱷᱟᱣ, ᱤᱱᱟᱹ ᱯᱚᱨᱮ ᱡᱩᱫᱤ ᱠᱚᱢ ᱥᱚᱢ ᱴᱟᱠᱟ ᱦᱚᱸ ᱢᱮᱱᱟᱜ ᱛᱟᱢᱟ, ᱛᱚᱵᱮ ᱫᱚ ᱡᱤᱛᱠᱟᱹᱨ ᱨᱮᱱᱟᱜ ᱟᱥᱟ ᱢᱮᱱᱟᱜᱼᱟ᱾ ᱟᱨ ᱡᱩᱫᱤ ᱯᱚᱯᱩᱞᱟᱨᱤᱴᱤ ᱵᱟᱹᱱᱩᱜᱼᱟ, ᱛᱚᱵᱮ ᱫᱚ ᱴᱟᱠᱟᱛᱮᱢ ᱠᱤᱨᱤᱧ ᱠᱚᱣᱟ᱾ ᱱᱤᱛ ᱢᱟ ᱴᱟᱠᱟ ᱨᱮᱱᱟᱜ ᱡᱟᱢᱟᱱᱟ᱾ ᱡᱟᱦᱟᱸ ᱞᱮᱠᱟ ᱵᱤᱡᱮᱰᱤ ᱥᱚᱨᱠᱟᱨ ᱴᱟᱠᱟ ᱠᱷᱩᱵ ᱰᱷᱮᱨᱮ ᱠᱷᱚᱨᱪᱚᱭᱮᱫᱼᱟᱭ ᱱᱚᱣᱟ ᱯᱨᱚᱪᱟᱨ ᱠᱚᱨᱮ, ᱡᱟᱦᱟᱸ ᱠᱚᱨᱮ ᱜᱮ ᱢᱤᱴᱤᱝ ᱦᱩᱭᱩᱜ ᱠᱟᱱᱟ, ᱵᱟᱯ ᱨᱮ ᱦᱚᱲ ᱵᱩᱨᱩᱫ ᱵᱩᱨᱩᱫ ᱦᱚᱲ, ᱵᱩᱨᱩᱫ ᱵᱩᱨᱩᱫ ᱦᱚᱲ, ᱱᱩᱱᱟᱹᱜ ᱦᱚᱲ ᱢᱟᱱᱮ ᱡᱚᱢᱮᱫᱼᱟ ᱠᱚ, ᱧᱩᱭᱮᱫᱼᱟ ᱠᱚ, ᱚᱱᱟ ᱴᱮᱱᱴ ᱠᱚ ᱵᱮᱱᱟᱜ ᱠᱟᱱᱟ, ᱩᱱᱟᱹᱜ ᱢᱟᱨᱟᱝ ᱢᱟᱨᱟᱝ ᱯᱨᱳᱜᱨᱟᱢ ᱠᱚᱨᱟᱣ ᱦᱩᱭᱩᱜ ᱠᱟᱱᱟ, ᱚᱱᱟ ᱠᱚᱨᱮ ᱡᱩᱫᱤ ᱴᱟᱠᱟ ᱵᱚᱱ ᱦᱤᱥᱟᱹᱵᱟ, ᱢᱟᱱᱮ ᱦᱤᱥᱟᱹᱵ ᱵᱟᱝ ᱧᱟᱢᱚᱜᱼᱟ, ᱩᱱᱟᱹᱜ ᱴᱟᱠᱟ ᱠᱚ ᱠᱷᱚᱨᱪᱟᱭᱟ᱾ ᱠᱷᱟᱹᱞᱤ ᱢᱤᱫᱴᱟᱝ ᱢᱟ ᱵᱟᱝᱟ, ᱯᱨᱚᱛᱮᱠ ᱮᱨᱤᱭᱟ ᱨᱮ ᱚᱱᱠᱟᱱ ᱯᱨᱳᱜᱨᱟᱢ ᱦᱩᱭᱩᱜ ᱠᱟᱱᱟ᱾ ᱛᱚ ᱚᱱᱟ ᱠᱷᱟᱹᱛᱤᱨ ᱴᱟᱠᱟ ᱡᱟᱦᱟᱸᱭᱟᱜ, ᱩᱱᱤ ᱫᱚ ᱡᱤᱛᱠᱟᱹᱨ ᱨᱮᱱᱟᱜ ᱪᱟᱱᱥ ᱢᱮᱱᱟᱜᱼᱟ᱾ ᱢᱤᱫ ᱧᱤᱫᱟᱹ ᱵᱷᱤᱛᱤᱨ ᱨᱮᱦᱚᱸ ᱠᱷᱮᱞ ᱵᱚᱫᱚᱞ ᱫᱟᱲᱮᱭᱟᱜᱼᱟ᱾ ᱡᱟᱦᱟᱸ ᱞᱮᱠᱟ ᱵᱷᱳᱴᱤᱝ ᱢᱮᱱᱟᱜ ᱠᱟᱜᱼᱟ ᱟᱞᱮ ᱥᱮᱫ ᱨᱮ 1 ᱛᱟᱹᱨᱤᱠᱷ ᱦᱤᱞᱳᱜ ᱦᱟᱸᱜ, ᱡᱩᱱ 1 ᱛᱟᱹᱨᱤᱠᱷ᱾ ᱛᱚ ᱡᱩᱱ 1 ᱛᱟᱹᱨᱤᱠᱷ ᱢᱟᱲᱟᱝ ᱨᱮ ᱚᱱᱟ 30 ᱛᱟᱹᱨᱤᱠᱷ, 31 ᱛᱟᱹᱨᱤᱠᱷ ᱧᱤᱫᱟᱹ ᱠᱚᱥᱮᱫ ᱡᱩᱫᱤ ᱱᱩᱠᱩ ᱦᱮᱡ ᱠᱟᱛᱮᱫ ᱦᱟᱱᱟ ᱫᱷᱟᱣ ᱞᱮᱠᱟ ᱴᱟᱠᱟ ᱠᱚᱠᱚ ᱦᱟᱹᱴᱤᱧ ᱠᱮᱜᱼᱟ, ᱦᱟᱱᱟ ᱫᱷᱟᱣ ᱠᱚ ᱦᱟᱹᱴᱤᱧ ᱞᱮᱜᱼᱟ, ᱥᱮᱛᱟᱜ ᱛᱮᱢᱟ ᱡᱷᱚᱛᱚ ᱦᱚᱲ ᱩᱱᱠᱩ ᱜᱮ ᱵᱷᱳᱴ ᱠᱚ ᱮᱢᱟᱜ ᱠᱚᱣᱟ ᱟᱨ ᱴᱟᱠᱟ ᱠᱚ ᱥᱟᱵ ᱠᱮᱜᱼᱟ᱾ ᱟᱨ ᱟᱵᱚᱨᱮᱱ ᱦᱚᱲ ᱢᱟ ᱥᱟᱫᱷᱟ ᱥᱤᱫᱷᱟᱹ ᱦᱚᱲ, ᱵᱟᱝᱟ ᱩᱱᱤ ᱴᱟᱠᱟᱭ ᱮᱢ ᱠᱟᱜ ᱢᱟᱱᱮ ᱵᱟᱹᱧ ᱵᱮᱭᱢᱟᱱᱟ ᱩᱱᱤ ᱥᱟᱞᱟᱜ, ᱩᱱᱤ ᱫᱚ ᱵᱷᱳᱴᱤᱧ ᱮᱢᱟᱭ ᱜᱮᱭᱟ, ᱪᱮᱫᱟᱜ ᱥᱮ ᱴᱟᱠᱟᱭ ᱮᱢ ᱠᱟᱣᱫᱤᱧᱟᱭ᱾ ᱡᱤᱞ ᱠᱚᱠᱚ ᱦᱟᱹᱴᱤᱧ ᱠᱮᱜᱼᱟ, ᱴᱟᱠᱟ ᱠᱚᱠᱚ ᱦᱟᱹᱴᱤᱧ ᱠᱮᱜᱼᱟ, ᱚᱱᱠᱟ ᱵᱟᱝ ᱞᱟᱹᱭᱚᱜᱼᱟ ᱱᱤᱭᱟᱹ ᱫᱷᱟᱣ ᱦᱚᱸ᱾ ᱴᱷᱤᱠ ᱴᱟᱭᱤᱢ ᱨᱮ, ᱴᱷᱤᱠ ᱢᱟᱲᱟᱝ ᱠᱷᱚᱡ ᱮᱢ ᱞᱮᱠᱷᱟᱱ ᱢᱟ ᱩᱱᱠᱩ ᱠᱚ ᱦᱤᱲᱤᱧᱟ, ᱚᱱᱟ ᱠᱷᱟᱹᱛᱤᱨ ᱵᱷᱳᱴᱤᱝ ᱢᱟᱲᱟᱝ ᱦᱤᱞᱳᱜ, ᱢᱤᱫ ᱧᱤᱫᱟᱹ ᱢᱟᱲᱟᱝ ᱨᱮ ᱴᱟᱠᱟ ᱠᱚ ᱟᱹᱠᱷᱨᱤᱧ ᱠᱮᱜᱼᱟ, ᱡᱷᱚᱛᱚ ᱵᱷᱳᱴ ᱟᱠᱚ ᱥᱮᱫ ᱪᱟᱞᱟᱜᱼᱟ᱾ ᱵᱟᱝ ᱞᱟᱹᱭᱚᱜᱼᱟ, ᱴᱟᱠᱟ ᱨᱮᱱᱟᱜ ᱠᱷᱮᱞ ᱫᱚ ᱟᱹᱰᱤ ᱮᱴᱟᱜ ᱜᱮᱭᱟ ᱵᱚᱭᱦᱟ ᱢᱤᱥᱤ ᱠᱚ᱾ ᱥᱟᱹᱨᱤᱜᱮ, ᱴᱟᱠᱟ ᱡᱟᱦᱟᱸᱭ ᱴᱷᱮᱡ ᱢᱮᱱᱟᱜᱼᱟ ᱥᱮ, ᱢᱤᱫ ᱰᱚᱸᱰᱮᱠ ᱨᱮ ᱠᱷᱮᱞ ᱵᱚᱫᱚᱞ ᱩᱛᱟᱹᱨᱚᱜᱼᱟ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱚᱞ ᱯᱟᱲᱦᱟᱣ ᱦᱚᱲ ᱜᱮᱵᱚᱱ ᱴᱷᱤᱠᱟᱹᱭᱮᱫᱼᱟ ᱚᱠᱚᱭ ᱵᱷᱨᱚᱥᱴᱟᱪᱟᱨᱤ ᱢᱟᱱᱮ ᱥᱚᱨᱠᱟᱨ ᱠᱟᱱᱟᱭ, ᱚᱠᱚᱭ ᱫᱚ ᱵᱮᱥ ᱥᱚᱨᱠᱟᱨ ᱠᱟᱱᱟᱭ᱾ ᱢᱮᱱᱠᱷᱟᱱ ᱟᱵᱚ ᱟᱹᱛᱩ ᱫᱤᱥᱚᱢ ᱨᱮ ᱟᱵᱚ ᱠᱷᱚᱡ ᱫᱚ ᱵᱟᱹᱲᱛᱤ ᱢᱮᱱᱟᱜ ᱠᱚᱣᱟ ᱵᱤᱱ ᱚᱞ ᱯᱟᱲᱦᱟᱣ ᱠᱚ, ᱵᱟᱹᱲᱛᱤ ᱢᱮᱱᱟᱜ ᱠᱚᱣᱟ᱾ ᱡᱟᱦᱟᱸᱭ 18 ᱵᱚᱨᱥᱚ ᱠᱷᱚᱡ ᱪᱮᱛᱟᱱ ᱵᱟᱞᱟ ᱵᱷᱳᱴ ᱠᱚ ᱮᱢᱮᱫᱼᱟ, ᱩᱱᱠᱩ ᱫᱚ ᱦᱟᱲᱟᱢ ᱵᱩᱰᱷᱤ ᱠᱚᱦᱚᱸ ᱢᱮᱱᱟᱜ ᱠᱚᱣᱟ, ᱟᱹᱰᱤᱜᱟᱱ ᱢᱮᱱᱟᱜ ᱠᱚᱣᱟ, ᱩᱱᱠᱩ ᱴᱷᱮᱡ ᱫᱚ ᱠᱷᱚᱵᱚᱨ ᱵᱟᱹᱱᱩᱜ ᱠᱟᱜᱼᱟ ᱚᱠᱚᱭ ᱵᱷᱨᱚᱥᱴᱟᱪᱟᱨᱟᱭ, ᱚᱠᱚᱭ ᱫᱚᱭ ᱵᱮᱥᱟᱭ, ᱚᱠᱚᱭ ᱫᱚᱭ ᱠᱷᱟᱨᱟᱯᱟᱭ᱾ ᱩᱱᱠᱩ ᱫᱚ ᱴᱟᱠᱟ ᱡᱩᱫᱤ ᱠᱚ ᱥᱟᱵᱮᱜᱼᱟ ᱢᱤᱫ ᱧᱤᱫᱟᱹ ᱢᱟᱲᱟᱝ ᱨᱮ, ᱛᱚᱵᱮ ᱚᱸᱰᱮ ᱜᱮ ᱵᱷᱳᱴ ᱠᱚ ᱮᱢᱟ᱾ ᱥᱟᱹᱨᱤ ᱠᱟᱛᱷᱟ ᱜᱮ᱾ ᱟᱨ ᱚᱱᱟ ᱠᱟᱛᱷᱟ ᱜᱮ ᱛᱮᱦᱮᱧ ᱢᱤᱫᱴᱟᱝ ᱢᱩᱪᱟᱹᱫ ᱨᱤᱧ ᱞᱟᱹᱭ ᱧᱚᱜᱟ᱾ ᱧᱮᱞ ᱛᱟᱵᱚᱱ ᱯᱮ, ᱱᱚᱣᱟ ᱠᱟᱛᱷᱟ ᱫᱚ ᱦᱟᱸᱜ ᱥᱟᱹᱨᱤᱜᱼᱟ᱾ ᱡᱩᱫᱤ ᱴᱟᱠᱟ ᱛᱮᱵᱚᱱ ᱟᱹᱠᱷᱨᱤᱧᱚᱜ ᱠᱟᱱᱟ, ᱡᱩᱫᱤ ᱴᱟᱠᱟ ᱛᱮᱵᱚᱱ ᱟᱹᱠᱷᱨᱤᱧᱚᱜ ᱠᱟᱱᱟ, ᱴᱟᱠᱟ ᱵᱚᱱ ᱥᱟᱵᱮᱫ ᱜᱮᱭᱟ, ᱛᱚᱵᱮ ᱫᱚ ᱵᱤᱡᱮᱰᱤ ᱥᱚᱨᱠᱟᱨ ᱡᱟᱦᱟᱸᱭ ᱦᱮᱱᱟᱭᱟ ᱩᱲᱤᱥᱥᱟ ᱨᱮ, ᱩᱱᱤᱜᱮ ᱫᱩᱥᱨᱟᱹ ᱟᱨᱦᱚᱸᱭ ᱥᱚᱨᱠᱟᱨᱟᱭ, ᱩᱱᱤᱜᱮ ᱪᱤᱯ ᱢᱤᱱᱤᱥᱴᱟᱨ, ᱢᱩᱠᱷᱭᱚᱢᱚᱱᱛᱨᱤ ᱱᱚᱵᱤᱱ ᱯᱚᱴᱱᱟᱭᱮᱠ ᱜᱮ ᱦᱟᱸᱜ ᱮ ᱛᱟᱦᱮᱱᱟᱭ, ᱡᱩᱫᱤ ᱴᱟᱠᱟ ᱛᱮᱵᱚᱱ ᱟᱹᱠᱷᱨᱤᱧᱚᱜ ᱠᱟᱱᱟ᱾ ᱩᱭᱦᱟᱹᱨ ᱫᱚᱦᱚ ᱠᱟᱜ ᱛᱟᱵᱚᱱ ᱯᱮ, ᱟᱨ ᱢᱤᱫ ᱫᱷᱟᱣ ᱥᱚᱯᱚᱛ ᱮ ᱦᱟᱛᱟᱣᱟᱭ ᱪᱷᱚ ᱫᱷᱟᱣ ᱵᱟᱠᱷᱨᱟ ᱪᱤᱯ ᱢᱤᱱᱤᱥᱴᱟᱨ ᱱᱚᱵᱤᱱ ᱯᱚᱴᱱᱟᱭᱮᱠ᱾ ᱟᱪᱪᱷᱟ, ᱡᱩᱫᱤ ᱤᱱᱠᱟᱹ ᱟᱫᱷᱟ ᱢᱟᱫᱷᱟ ᱴᱟᱠᱟ ᱛᱮᱵᱚᱱ ᱟᱹᱠᱷᱨᱤᱧᱚᱜ ᱠᱟᱱᱟ, ᱯᱩᱨᱟᱹ ᱴᱟᱠᱟ ᱛᱮᱫᱚ ᱵᱟᱝ, ᱟᱫᱷᱟ ᱢᱟᱫᱷᱟ, ᱚᱱᱟ ᱠᱮᱥ ᱨᱮᱫᱚ ᱵᱤᱡᱮᱯᱤ ᱡᱤᱛᱠᱟᱹᱨᱚᱜᱼᱟᱭ᱾ ᱵᱤᱡᱮᱯᱤ ᱦᱚᱸ ᱴᱟᱠᱟ ᱠᱚ ᱦᱟᱹᱴᱤᱧᱮᱜᱼᱟ, ᱵᱤᱡᱮᱯᱤ ᱦᱚᱸ ᱴᱟᱠᱟ ᱠᱚ ᱦᱟᱹᱴᱤᱧᱚᱜᱼᱟ, ᱢᱮᱱᱠᱷᱟᱱ ᱱᱟᱹᱠᱩ ᱞᱮᱠᱟ ᱫᱚ ᱵᱟᱝᱟ᱾ ᱱᱟᱹᱠᱩ ᱡᱟᱦᱟᱸ ᱞᱮᱠᱟ ᱠᱚ ᱦᱟᱹᱴᱤᱧᱮᱜᱼᱟ ᱥᱮ, ᱩᱱᱟᱹᱜ ᱫᱚ ᱵᱟᱹᱱᱩᱜᱼᱟ ᱩᱱᱠᱩ ᱴᱷᱮᱡ ᱫᱚ᱾ ᱴᱟᱠᱟ ᱠᱚ ᱦᱟᱹᱴᱤᱧᱮᱜᱼᱟ, ᱦᱟᱹᱴᱤᱧᱮᱜᱼᱟ, ᱟᱞᱮ ᱴᱚᱞᱟ ᱠᱚᱨᱮ ᱦᱚᱸ ᱥᱟᱵ ᱵᱟᱲᱟ ᱠᱟᱜ ᱜᱮᱭᱟ ᱠᱚ ᱴᱟᱠᱟ ᱵᱤᱡᱮᱯᱤ ᱯᱟᱦᱴᱟ ᱠᱷᱚᱡ᱾ ᱛᱚ ᱦᱟᱹᱴᱤᱧᱮᱜᱼᱟ ᱠᱚ, ᱛᱚ ᱩᱱᱠᱩ ᱫᱚ ᱠᱚᱢ ᱥᱚᱢ ᱠᱟᱹᱴᱤᱡ ᱠᱚ ᱦᱟᱹᱴᱤᱧᱟ᱾ ᱡᱩᱫᱤ ᱠᱚᱢ ᱥᱚᱢ ᱛᱮᱵᱚᱱ ᱟᱹᱠᱷᱨᱤᱧᱚᱜ ᱠᱟᱱᱟ, ᱦᱩᱭ ᱫᱟᱲᱮᱭᱟᱜᱼᱟ ᱵᱤᱡᱮᱯᱤ ᱡᱤᱛᱠᱟᱹᱨᱚᱜᱼᱟ, ᱵᱟᱝ ᱞᱟᱹᱭᱚᱜᱼᱟ, ᱦᱩᱭ ᱫᱟᱲᱮᱭᱟᱜᱼᱟ ᱵᱤᱡᱮᱯᱤ ᱡᱤᱛᱠᱟᱹᱨᱚᱜᱼᱟ᱾ ᱟᱨ ᱡᱩᱫᱤ ᱟᱵᱚ ᱡᱟᱦᱟᱸ ᱞᱮᱠᱟ ᱡᱮᱮᱢᱮᱢ ᱯᱟᱨᱴᱤ ᱢᱮᱱᱟᱭ ᱠᱟᱫᱮᱭᱟ, ᱟᱵᱚ ᱫᱚ ᱟᱵᱚ ᱜᱮ, ᱟᱵᱚ ᱫᱚ ᱥᱟᱱᱛᱟᱲ ᱠᱟᱱᱟ ᱵᱚᱱ, ᱥᱟᱱᱛᱟᱲᱟᱜ ᱯᱟᱨᱴᱤ ᱫᱚ ᱟᱜᱼᱥᱟᱨ, ᱡᱩᱫᱤ ᱚᱱᱠᱟ ᱵᱚᱱ ᱢᱚᱱᱮᱛᱮ ᱟᱜᱼᱥᱟᱨ ᱵᱷᱳᱴ ᱵᱚᱱ ᱮᱢᱟᱭᱟ, ᱛᱚᱵᱮ ᱫᱚ ᱚᱱᱟ ᱠᱮᱥ ᱨᱮᱫᱚ ᱡᱮᱮᱢᱮᱢ ᱮ ᱡᱤᱛᱠᱟᱹᱨᱚᱜᱼᱟ᱾ ᱡᱩᱫᱤ ᱚᱱᱠᱟ ᱵᱟᱵᱚᱱ ᱢᱚᱱᱮᱭᱟ, ᱱᱟᱦᱟᱜ ᱱᱚᱣᱟ ᱴᱟᱠᱟ ᱠᱚᱛᱮ ᱵᱚᱱ ᱟᱹᱠᱷᱨᱤᱧ ᱠᱚᱜᱼᱟ, ᱛᱚᱵᱮ ᱫᱚ ᱡᱮᱮᱢᱮᱢ ᱫᱚ ᱦᱟᱸᱜ ᱵᱷᱳᱴ ᱵᱟᱭ ᱧᱟᱢᱟ᱾ ᱱᱚᱣᱟ ᱦᱚᱸ ᱦᱩᱭ ᱫᱟᱲᱮᱭᱟᱜᱼᱟ᱾ ᱡᱩᱫᱤ ᱟᱜᱼᱥᱟᱨ ᱥᱮᱫ ᱵᱚᱱ ᱢᱚᱱᱮᱭᱟ, ᱡᱩᱫᱤ ᱚᱱᱠᱟ ᱥᱟᱱᱛᱟᱲᱟᱜ ᱯᱟᱨᱴᱤ ᱵᱷᱟᱹᱵᱤ ᱠᱟᱛᱮ, ᱪᱮᱫᱟᱜ ᱥᱮ ᱡᱮᱮᱢᱮᱢ ᱨᱮᱱ ᱠᱮᱱᱰᱤᱰᱮᱴ ᱫᱚᱠᱚ ᱞᱟᱹᱭᱟ, ᱟᱵᱚᱣᱟᱜ ᱯᱟᱨᱴᱤ ᱫᱚ, ᱟᱵᱚ ᱥᱟᱱᱛᱟᱲ ᱯᱟᱨᱴᱤ ᱫᱚ ᱟᱜᱼᱥᱟᱨ ᱠᱟᱱ ᱛᱟᱵᱚᱱᱟ, ᱚᱱᱟ ᱦᱤᱥᱟᱹᱵ ᱛᱮ ᱡᱩᱫᱤ ᱵᱚᱱ ᱪᱟᱞᱟᱜ ᱠᱷᱟᱱ ᱩᱱᱠᱩ ᱠᱚ ᱡᱤᱛᱠᱟᱹᱨᱚᱜᱼᱟ᱾ ᱟᱨ ᱡᱩᱫᱤ ᱠᱚᱝᱜᱨᱮᱥ ᱥᱮᱫ ᱵᱚᱱ ᱪᱟᱞᱟᱜᱼᱟ, ᱡᱩᱫᱤ ᱨᱟᱦᱩᱞ ᱜᱟᱱᱫᱷᱤᱭᱟᱜ ᱠᱟᱛᱷᱟ ᱵᱚᱱ ᱟᱸᱡᱚᱢᱟ, ᱟᱨ ᱡᱩᱫᱤ ᱨᱟᱦᱩᱞ ᱜᱟᱱᱫᱷᱤ ᱡᱟᱦᱟᱸ ᱞᱮᱠᱟᱭ ᱞᱟᱹᱭᱮᱜᱼᱟᱭ, ᱱᱤᱱᱟᱹᱜ ᱞᱟᱠᱷ ᱴᱟᱠᱟ ᱢᱚᱦᱤᱞᱟᱧ ᱮᱢᱟ ᱠᱚᱣᱟ, ᱠᱩᱲᱤ ᱦᱚᱯᱚᱱᱤᱧ ᱮᱢᱟ ᱠᱚᱣᱟ, ᱠᱚᱲᱟ ᱪᱟᱹᱠᱨᱤᱧ ᱮᱢᱟ ᱠᱚᱣᱟ, ᱱᱚᱝᱠᱟ ᱱᱚᱝᱠᱟ ᱵᱮᱠᱟᱨᱤ ᱥᱚᱢᱚᱥᱥᱟᱧ ᱥᱟᱦᱟ ᱜᱚᱫ ᱠᱟᱜᱼᱟ, ᱪᱟᱥᱵᱟᱥ ᱵᱟᱠᱷᱨᱟ ᱡᱚᱛᱚᱧ ᱵᱩᱡᱟ, ᱚᱱᱮ ᱚᱱᱠᱟ ᱡᱩᱫᱤ ᱟᱡᱟᱜ ᱠᱟᱛᱷᱟ ᱞᱮᱠᱟᱛᱮ ᱡᱩᱫᱤ ᱵᱚᱱ ᱪᱟᱞᱟᱜᱼᱟ, ᱛᱚᱵᱮ ᱫᱚ ᱦᱩᱭ ᱫᱟᱲᱮᱭᱟᱜᱼᱟ ᱠᱚᱝᱜᱨᱮᱥ ᱵᱚᱱ ᱮᱢᱟᱭᱟ, ᱠᱚᱝᱜᱨᱮᱥ ᱮ ᱡᱤᱛᱠᱟᱹᱨᱚᱜᱼᱟ᱾ ᱡᱩᱫᱤ ᱩᱱᱤ ᱵᱟᱫ ᱠᱟᱛᱮ ᱡᱩᱫᱤ ᱚᱱᱮ ᱚᱱᱠᱟ ᱡᱟᱦᱟᱸᱭᱤᱧ ᱞᱟᱹᱭᱮᱜᱼᱟ ᱥᱣᱟᱫᱷᱤᱱ ᱠᱮᱱᱰᱤᱰᱮᱴ ᱡᱩᱫᱤ ᱵᱚᱱ ᱥᱟᱯᱳᱨᱴ ᱠᱮᱫ ᱠᱚᱣᱟ, ᱦᱩᱭ ᱫᱟᱲᱮᱭᱟᱜᱼᱟ, ᱵᱟᱝ ᱞᱟᱹᱭᱚᱜᱼᱟ, ᱥᱣᱟᱫᱷᱤᱱ ᱠᱮᱱᱰᱤᱰᱮᱴ ᱠᱚ ᱡᱤᱛᱠᱟᱹᱨᱚᱜᱼᱟ᱾ ᱚᱱᱟ ᱠᱷᱟᱹᱛᱤᱨ ᱡᱚᱛᱚ ᱨᱚᱠᱚᱢᱤᱧ ᱞᱟᱹᱭ ᱠᱮᱜᱼᱟ, ᱧᱮᱞ ᱦᱩᱭᱩᱜᱼᱟ, ᱚᱱᱟ ᱫᱚ ᱚᱠᱛᱚ ᱥᱮᱴᱮᱨ ᱯᱚᱨᱮ ᱜᱮ ᱨᱮᱡᱟᱞᱴ ᱵᱟᱲᱟᱭᱚᱜᱼᱟ ᱚᱠᱚᱭ ᱡᱤᱛᱠᱟᱹᱨ ᱮᱱᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾